ᱛᱤᱥᱮᱢ ᱦᱤᱡᱩᱜ? ᱠᱚᱭᱚᱜ ᱦᱚᱨᱮᱫ ᱢᱮ ᱠᱟᱱᱟᱞᱮ, ᱟᱞᱮ ᱡᱚᱛᱚ ᱟᱢ ᱨᱮᱱ ᱦᱚᱲ᱾ ᱠᱚᱭᱚᱜ ᱦᱚᱨᱮᱫ ᱢᱮ ᱠᱟᱱᱟᱞᱮ, ᱟᱞᱮ ᱡᱚᱛᱚ ᱟᱢ ᱨᱮᱱ ᱦᱚᱲ᱾ ᱡᱤᱥᱩ ᱫᱩᱞᱟᱹᱲ ᱯᱨᱚᱵᱷᱩ, ᱨᱤᱢᱤᱞ ᱨᱮ ᱛᱤᱥᱮᱢ ᱦᱤᱡᱩᱜ? ᱠᱚᱭᱚᱜ ᱦᱚᱨᱮᱫ ᱢᱮ ᱠᱟᱱᱟᱞᱮ, ᱥᱮᱨᱢᱟ ᱨᱟᱡᱽ ᱨᱮ ᱵᱚᱞᱚ ᱞᱟᱹᱜᱤᱫ᱾ ᱠᱚᱭᱚᱜ ᱦᱚᱨᱮᱫ ᱢᱮ ᱠᱟᱱᱟᱞᱮ, ᱥᱮᱨᱢᱟ ᱨᱟᱡᱽ ᱨᱮ ᱵᱚᱞᱚ ᱞᱟᱹᱜᱤᱫ᱾ ᱨᱟᱡᱟ ᱛᱟᱞᱮ ᱥᱟᱶ ᱥᱟᱶᱛᱮ ᱨᱟᱡᱽ ᱞᱟᱹᱜᱤᱫ ᱛᱤᱨᱮᱢ ᱫᱩᱞᱟᱹᱲ ᱯᱨᱚᱵᱷᱩ, ᱨᱤᱢᱤᱞ ᱨᱮ ᱛᱤᱥᱮᱢ ᱦᱤᱡᱩᱜ? ᱠᱚᱭᱚᱜ ᱦᱚᱨ ᱢᱮ ᱠᱟᱱᱟᱞᱮ, ᱟᱞᱮ ᱡᱚᱛᱚ ᱟᱢᱨᱮᱱ ᱦᱚᱲ᱾ ᱠᱚᱭᱚᱜ ᱦᱚᱨ ᱢᱮ ᱠᱟᱱᱟᱞᱮ, ᱟᱞᱮ ᱡᱚᱛᱚ ᱟᱢᱨᱮᱱ ᱦᱚᱲ᱾ ᱡᱤᱥᱩ ᱫᱩᱞᱟᱹᱲ ᱯᱨᱚᱵᱷᱩ, ᱨᱤᱢᱤᱞ ᱨᱮ ᱛᱤᱥᱮᱢ ᱦᱤᱡᱩᱜ? ᱛᱮᱦᱮᱧ ᱫᱚ ᱱᱚᱰᱮ ᱨᱚᱱ ᱪᱟᱯᱚᱲ ᱨᱮ ᱤᱧ ᱫᱚ ᱢᱤᱱᱟᱹᱧᱟ᱾ ᱟᱨ ᱨᱚᱱ ᱪᱟᱯᱚᱲ ᱨᱮ ᱱᱚᱰᱮ ᱟᱹᱰᱤ ᱩᱛᱟᱹᱨ ᱟᱵᱚᱨᱮᱱ ᱵᱚᱭᱦᱟ ᱢᱤᱥᱮᱨᱟ, ᱜᱚ ᱵᱟᱵᱟ ᱱᱚᱰᱮ ᱢᱮᱱᱟᱜ ᱠᱚ ᱛᱟᱵᱚᱱᱟ, ᱩᱱᱠᱩ ᱛᱟᱞᱟᱨᱮᱧ ᱦᱮᱡ ᱟᱠᱟᱱᱟ᱾ ᱟᱹᱰᱤ ᱛᱮᱫ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱟᱯᱮ ᱛᱤᱱᱟᱹᱜ ᱤᱭᱩᱴᱤᱭᱩᱵᱽ ᱠᱷᱚᱱ ᱠᱚᱯᱮ ᱧᱮᱞᱮᱫ ᱠᱟᱱ, ᱟᱯᱮ ᱡᱚᱛᱚ ᱠᱚᱦᱚᱸ ᱡᱚᱦᱟᱨ᱾ ᱟᱨ ᱱᱚᱰᱮ ᱛᱤᱱᱟᱹᱜ ᱦᱚᱲ ᱯᱮ ᱦᱮᱡ ᱟᱠᱟᱱ ᱛᱟᱵᱚ, ᱟᱯᱮ ᱡᱚᱛᱚ ᱠᱚ ᱢᱟᱹᱥᱤ ᱡᱚᱦᱟᱨ᱾ ᱪᱮᱫ ᱞᱮᱠᱟ, ᱵᱮᱥ ᱵᱟᱲᱟ ᱜᱮᱭᱟ ᱯᱮ? ᱦᱮᱸ, ᱟᱹᱰᱤ ᱵᱮᱥ, ᱟᱹᱰᱤ ᱵᱮᱥ᱾ ᱟᱫᱚ ᱫᱮᱞᱟ ᱵᱚᱱ ᱥᱚᱥᱛᱚᱨ ᱨᱮᱱᱟᱜ ᱠᱟᱛᱷᱟ ᱨᱮᱵᱚᱱ ᱪᱟᱞᱟᱜᱼᱟ᱾ ᱟᱨ ᱛᱮᱦᱮᱧ ᱱᱚᱰᱮ ᱤᱧ ᱦᱮᱡ ᱟᱠᱟᱱᱟ ᱨᱚᱱ ᱪᱟᱯᱚᱲ ᱟᱛᱳ᱾ ᱟᱨ ᱱᱚᱰᱮ ᱡᱩᱫᱟᱹ ᱡᱩᱫᱟᱹ ᱡᱟᱭᱜᱟ ᱠᱷᱚᱱ ᱟᱵᱚᱨᱮᱱ ᱵᱚᱭᱦᱟ ᱢᱤᱥᱮᱨᱟ ᱠᱚ ᱱᱚᱰᱮ ᱠᱚ ᱦᱮᱡ ᱡᱟᱨᱣᱟ ᱟᱠᱟᱱᱟ᱾ ᱟᱨ ᱛᱮᱦᱮᱧ ᱤᱥᱥᱚᱨᱟᱜ ᱠᱟᱛᱷᱟ ᱠᱷᱚᱱ ᱥᱚᱥᱛᱚᱨ ᱨᱮᱱᱟᱝ ᱢᱤᱫ ᱵᱟᱨ ᱡᱤᱱᱤᱥ ᱵᱚᱱ ᱧᱮᱞᱟ᱾ ᱟᱫᱚ ᱫᱮᱞᱟ ᱵᱚᱱ ᱧᱮᱞᱟ ᱛᱮᱦᱮᱧ ᱟᱯᱚᱥ ᱠᱟᱹᱢᱤ, ᱚᱱᱟ ᱨᱮᱱᱟᱝ 12 ᱦᱟᱹᱴᱤᱧ᱾ 12 ᱦᱟᱹᱴᱤᱧ ᱨᱮ ᱚᱸᱰᱮ ᱢᱤᱫᱴᱮᱱ ᱜᱷᱚᱴᱱᱟ ᱚᱞ ᱟᱠᱟᱱᱟ᱾ ᱟᱨ ᱚᱱᱟ ᱜᱷᱚᱴᱱᱟ ᱛᱮᱜᱮ ᱢᱤᱫ ᱵᱟᱨ ᱡᱤᱱᱤᱥ ᱵᱚᱱ ᱪᱮᱫᱟ᱾ ᱴᱷᱤᱠ ᱜᱮᱭᱟ? ᱟᱫᱚ ᱡᱟᱦᱟᱸᱭ ᱴᱷᱮᱱ ᱜᱮ ᱵᱟᱭᱵᱮᱞ ᱢᱮᱱᱟᱜ ᱛᱟᱯᱮ, ᱡᱟᱹᱨᱩᱲ ᱚᱱᱟ ᱫᱚ ᱧᱮᱞ ᱛᱟᱵᱚᱱ ᱯᱮ᱾ ᱤᱧ ᱱᱚᱰᱮ ᱠᱷᱚᱱ ᱤᱧ ᱯᱟᱲᱦᱟᱣ ᱠᱟᱛᱮᱧ ᱟᱸᱡᱚᱢ ᱟᱵᱚᱱᱟ᱾ ᱟᱨ 12 ᱠᱟᱹᱞᱤ, ᱟᱯᱚᱥ ᱠᱟᱹᱢᱤ ᱨᱮᱱᱟᱝ 12 ᱠᱟᱹᱞᱤ, ᱚᱸᱰᱮ ᱠᱚᱭ ᱡᱚᱝ ᱨᱮᱱᱟᱝ ᱫᱟᱲᱮ ᱵᱟᱵᱚᱫ ᱛᱮ ᱚᱞ ᱟᱠᱟᱱᱟ᱾ ᱪᱮᱫ ᱵᱟᱵᱚᱫ ᱚᱞ ᱟᱠᱟᱱᱟ? ᱡᱚᱛᱚ ᱦᱚᱲ ᱵᱚᱱ ᱢᱮᱱᱟ, ᱠᱚᱭ ᱡᱚᱝ ᱨᱮᱭᱟᱜ ᱫᱟᱲᱮ ᱵᱟᱵᱚᱫ ᱛᱮ᱾ ᱮᱱᱛᱮ ᱪᱮᱫ ᱞᱮᱠᱟᱧ ᱢᱮᱱ ᱠᱮᱫ ᱞᱮᱠᱟ, ᱠᱚᱭ ᱡᱚᱝ ᱫᱚ ᱪᱮᱫ ᱠᱟᱱᱟ? ᱠᱚᱭ ᱡᱚᱝ ᱫᱚ ᱢᱤᱫᱴᱮᱱ ᱱᱚᱝᱠᱟᱱ ᱵᱟᱵᱮᱨ ᱠᱟᱱᱟ, ᱚᱠᱟᱴᱟᱜ ᱛᱮ ᱥᱮᱨᱢᱟ ᱨᱮᱱᱟᱝ ᱜᱷᱟᱱᱴᱤᱢ ᱨᱩ ᱫᱟᱲᱮᱭᱟᱜᱼᱟ᱾ ᱠᱚᱭ ᱡᱚᱝ ᱨᱮ ᱫᱟᱲᱮ ᱢᱮᱱᱟᱜᱼᱟ, ᱠᱚᱭ ᱡᱚᱝ ᱨᱮᱫᱚ ᱤᱥᱥᱚᱨ ᱥᱚᱸᱜᱮ ᱵᱚᱱ ᱡᱚᱲᱟᱜ ᱠᱟᱱᱟ᱾ ᱟᱨ ᱚᱱᱟ ᱤᱭᱟᱹᱛᱮ ᱤᱥᱥᱚᱨ ᱫᱚᱭ ᱫᱟᱲᱮᱭᱤᱡ ᱠᱟᱱᱟ, ᱟᱨ ᱫᱟᱲᱮᱭᱤᱡ ᱥᱚᱸᱜᱮ ᱵᱚᱱ ᱡᱚᱲᱟᱜ ᱠᱟᱱᱟ᱾ ᱚᱱᱟ ᱤᱭᱟᱹᱛᱮ ᱠᱚᱭ ᱡᱚᱝ ᱨᱮᱫᱚ ᱫᱟᱲᱮ ᱢᱮᱱᱟᱜᱼᱟ᱾ ᱟᱫᱚ ᱥᱚᱥᱛᱚᱨ ᱨᱮ ᱪᱟᱞᱟᱣ ᱞᱟᱦᱟᱨᱮ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱥᱚᱨ ᱵᱟᱵᱟ, ᱟᱹᱰᱤ ᱛᱮᱫ ᱟᱹᱰᱤ ᱟᱭᱢᱟ ᱥᱟᱨᱦᱟᱣ ᱯᱨᱚᱵᱷᱩ, ᱛᱮᱦᱮᱧ ᱱᱚᱣᱟ ᱥᱚᱢᱚᱭ ᱨᱮ ᱟᱞᱮ ᱡᱩᱫᱟᱹ ᱡᱩᱫᱟᱹ ᱡᱟᱭᱜᱟ ᱠᱷᱚᱱ ᱮᱢ ᱡᱟᱨᱣᱟ ᱧᱟᱯᱟᱢ ᱦᱚᱪᱚ ᱟᱠᱟᱫ ᱞᱮ, ᱚᱱᱟ ᱞᱟᱹᱜᱤᱫ ᱛᱮ ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱠᱷᱟᱥ ᱠᱟᱭᱛᱮ ᱯᱨᱚᱵᱷᱩ, ᱛᱮᱦᱮᱧ ᱞᱮ ᱥᱟᱨᱦᱟᱣᱮᱫ ᱢᱮ ᱠᱟᱱᱟ ᱟᱢᱟᱜ ᱠᱟᱛᱷᱟ ᱞᱟᱹᱜᱤᱫ ᱛᱮ, ᱵᱟᱭᱵᱮᱞ ᱞᱟᱹᱜᱤᱫ ᱛᱮ, ᱚᱠᱟ ᱫᱚ ᱟᱞᱮᱢ ᱮᱢ ᱟᱠᱟᱫ ᱞᱮ᱾ ᱟᱨ ᱵᱟᱭᱵᱮᱞ ᱠᱷᱚᱱ ᱱᱚᱣᱟ ᱞᱮ ᱵᱟᱰᱟᱭ ᱫᱟᱲᱮᱭᱟᱜ ᱠᱟᱱᱟ, ᱟᱢᱮᱢ ᱪᱮᱫ ᱞᱮᱠᱟᱱᱟ, ᱟᱢᱮᱢ ᱚᱠᱚᱭ ᱠᱟᱱᱟ, ᱟᱢᱟᱜ ᱫᱩᱞᱟᱹᱲ, ᱟᱢᱟᱜ ᱡᱚᱛᱚ ᱡᱤᱱᱤᱥ ᱵᱟᱵᱚᱫ ᱯᱨᱚᱵᱷᱩ ᱟᱞᱮ ᱞᱮ ᱵᱟᱰᱟᱭ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱟᱹᱰᱤ ᱛᱮ ᱟᱹᱰᱤ ᱟᱭᱢᱟ ᱥᱟᱨᱦᱟᱣ ᱛᱮᱦᱮᱧ ᱟᱢᱟᱜ ᱥᱚᱥᱛᱚᱨ ᱨᱮᱱᱟᱝ ᱠᱟᱛᱷᱟ ᱞᱟᱹᱜᱤᱫ ᱛᱮ᱾ ᱥᱚᱥᱛᱚᱨ ᱨᱮᱱᱟᱝ ᱠᱟᱛᱷᱟ ᱠᱷᱚᱱ ᱯᱨᱚᱵᱷᱩ ᱛᱮᱦᱮᱧ ᱚᱠᱟ ᱞᱮ ᱪᱮᱫ, ᱟᱞᱮ ᱢᱤᱢᱤᱫ ᱠᱚ ᱥᱚᱸᱜᱮ ᱟᱢᱮᱢ ᱜᱟᱞᱢᱟᱨᱟᱣᱟ, ᱜᱚᱲᱚ ᱟᱨᱮᱢ ᱵᱷᱚᱨ ᱟᱞᱮᱭᱟ᱾ ᱡᱮᱢᱚᱱ ᱛᱮᱦᱮᱧᱟᱜ ᱥᱚᱥᱛᱚᱨ ᱨᱮᱱᱟᱝ ᱠᱟᱛᱷᱟ ᱛᱮ ᱯᱨᱚᱵᱷᱩ ᱟᱢ ᱜᱮ, ᱟᱢᱟᱜ ᱜᱮ ᱢᱟᱱ ᱟᱨ ᱢᱚᱦᱤᱢᱟ ᱦᱩᱭᱩᱜ, ᱟᱨ ᱟᱞᱮᱭᱟᱜ ᱡᱤᱵᱚᱱ ᱨᱮ ᱡᱮᱢᱚᱱ ᱯᱨᱚᱵᱷᱩ ᱢᱤᱫᱴᱮᱡ ᱩᱥᱠᱩᱨ ᱠᱟᱛᱷᱟ ᱞᱮ ᱧᱟᱢ ᱫᱟᱲᱮᱭᱟᱜᱼᱟ᱾ ᱟᱨ ᱮᱠᱮᱱ ᱤᱱᱟᱹ ᱢᱚᱛᱚ ᱫᱚ ᱵᱟᱝ, ᱠᱚᱭ ᱡᱚᱝ ᱨᱮ ᱡᱮᱢᱚᱱ ᱡᱟᱢᱟᱲ ᱟᱠᱟᱱ ᱞᱮ ᱛᱟᱦᱮᱱ, ᱮᱱᱛᱮ ᱞᱮ ᱵᱟᱰᱟᱭᱟ ᱯᱨᱚᱵᱷᱩ ᱠᱚᱭ ᱡᱚᱝ ᱨᱮ ᱫᱟᱲᱮ ᱢᱮᱱᱟᱜᱼᱟ᱾ ᱚᱱᱟᱛᱮ ᱟᱢ ᱜᱮᱢ ᱟᱹᱭᱩᱨ ᱞᱮᱭᱟ, ᱟᱢ ᱜᱮᱢ ᱜᱚᱲᱚ ᱟᱞᱮᱭᱟ, ᱜᱚᱲᱚ ᱟᱨᱮᱢ ᱵᱷᱚᱨ ᱟᱞᱮᱭᱟ᱾ ᱢᱤᱢᱤᱫ ᱡᱤᱱᱤᱥ ᱞᱟᱹᱜᱤᱫ ᱞᱮ ᱯᱨᱚᱵᱷᱩ ᱟᱢ ᱜᱮᱞᱮ ᱥᱟᱨᱦᱟᱣᱮᱫ ᱢᱮ ᱠᱟᱱᱟ᱾ ᱱᱚᱣᱟ ᱦᱩᱰᱤᱧ ᱠᱚᱭ ᱡᱚᱝ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ, ᱟᱢᱮᱱ᱾ ᱟᱫᱚ ᱡᱩᱫᱤ ᱟᱯᱚᱥ ᱠᱟᱹᱢᱤ ᱯᱩᱛᱷᱤ ᱡᱩᱫᱤ ᱟᱯᱮ ᱯᱮ ᱯᱟᱲᱦᱟᱣ ᱟᱠᱟᱫ ᱛᱟᱵᱚᱱ, ᱯᱮ ᱵᱟᱰᱟᱭ ᱫᱟᱲᱮᱭᱟᱜᱼᱟ, ᱟᱯᱚᱥ ᱠᱟᱹᱢᱤ ᱫᱚ ᱛᱤᱨᱮ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚᱠᱚ ᱛᱟᱦᱮᱸ ᱠᱟᱱᱟ, ᱩᱱᱠᱩ ᱪᱮᱫ ᱞᱮᱠᱟᱛᱮ ᱥᱚᱱᱚᱛ ᱡᱤᱣ ᱛᱮ ᱯᱮᱨᱮᱡ ᱮᱱᱟ ᱠᱚ ᱟᱨ ᱤᱱᱟᱹ ᱛᱟᱭᱚᱢ ᱠᱟᱹᱢᱤ ᱠᱚ ᱮᱦᱚᱵ ᱠᱮᱫᱟ, ᱚᱱᱟ ᱵᱟᱵᱚᱛ ᱚᱞ ᱟᱠᱟᱱᱟ᱾ ᱚᱱᱟ ᱤᱭᱟᱹ ᱛᱮᱜᱮ ᱟᱯᱚᱥ ᱠᱟᱹᱢᱤ ᱚᱱᱟ ᱨᱮᱱᱟᱝ ᱫᱚ ᱧᱩᱛᱩᱢ ᱠᱟᱱᱟ᱾ ᱡᱩᱫᱤ ᱵᱚᱱ ᱧᱮᱞ ᱞᱮᱠᱷᱟᱡ ᱯᱟᱹᱦᱤᱞ ᱦᱟᱹᱴᱤᱧ ᱨᱮ ᱯᱨᱚᱵᱷᱩ ᱡᱤᱥᱩ ᱢᱟᱹᱥᱤ ᱛᱤᱨᱮ ᱜᱚᱡ ᱠᱚ ᱠᱷᱚᱱᱮ ᱡᱤᱣᱮᱫ ᱵᱮᱨᱮᱫᱚᱜ ᱠᱟᱱᱟ, ᱡᱤᱣᱮᱫ ᱵᱮᱨᱮᱫ ᱠᱟᱛᱮ ᱥᱮᱨᱢᱟ ᱛᱮ ᱨᱟᱠᱟᱵᱚᱜ ᱠᱟᱱᱟ, ᱚᱱᱟ ᱨᱟᱠᱟᱵᱚᱜ ᱥᱚᱢᱚᱭ, ᱚᱱᱟ ᱪᱟᱞᱟᱜ ᱞᱟᱦᱟᱨᱮ ᱢᱤᱫᱴᱮᱱ ᱠᱟᱛᱷᱟᱭ ᱢᱮᱛᱟᱫ ᱠᱚᱣᱟ, "ᱡᱮᱨᱩᱥᱟᱞᱮᱢ ᱫᱚ ᱟᱞᱚᱯᱮ ᱵᱟᱹᱜᱤᱭᱟᱜᱼᱟ, ᱮᱱᱛᱮ ᱟᱯᱮ ᱫᱚ ᱥᱚᱱᱚᱛ ᱡᱤᱣ ᱛᱮᱯᱮ ᱯᱮᱨᱮᱡᱚᱜᱼᱟ, ᱟᱨ ᱥᱚᱱᱚᱛ ᱡᱤᱣ ᱛᱮᱯᱮ ᱯᱮᱨᱮᱡ ᱞᱮᱱᱠᱷᱟᱱ ᱟᱯᱮ ᱫᱚ ᱜᱚᱴᱟ ᱡᱟᱭᱜᱟ ᱨᱮ ᱜᱚᱦᱟ ᱯᱮ ᱦᱩᱭᱩᱜᱼᱟ, ᱤᱥᱥᱚᱨ ᱨᱮᱱ ᱜᱚᱦᱟ ᱯᱮ ᱦᱩᱭᱩᱜᱼᱟ᱾" ᱟᱫᱚ ᱫᱚᱥᱟᱨ ᱦᱟᱹᱴᱤᱧ ᱨᱮᱵᱚᱱ ᱧᱮᱞ ᱮᱫᱟ ᱪᱮᱫ ᱦᱩᱭᱩᱜ ᱠᱟᱱᱟ, ᱪᱮᱞᱟ ᱠᱚ ᱥᱮ ᱟᱹᱰᱤ ᱩᱛᱟᱹᱨ ᱵᱤᱥᱣᱟᱹᱥᱤ ᱠᱚ ᱛᱤᱨᱮᱠᱚ ᱠᱚᱭ ᱡᱚᱝ ᱮᱫ ᱛᱟᱦᱮᱸ ᱠᱟᱱᱟ, ᱩᱱᱠᱩ ᱫᱚ ᱥᱚᱱᱚᱛ ᱡᱤᱣ ᱛᱮᱠᱚ ᱯᱮᱨᱮᱡ ᱮᱱᱟ᱾ ᱟᱨ ᱥᱚᱱᱚᱛ ᱡᱤᱣᱤ ᱛᱮᱠᱚ ᱯᱮᱨᱮᱡ ᱮᱱ ᱠᱷᱟᱡ ᱤᱥᱚᱨᱟᱜ ᱠᱟᱛᱷᱟ ᱞᱟᱹᱞᱟᱹᱭ ᱠᱚ ᱮᱦᱚᱵ ᱮᱱᱟ᱾ ᱟᱨ ᱯᱨᱚᱪᱟᱨ ᱠᱚ ᱮᱦᱚᱵ ᱮᱱᱟ, ᱯᱨᱚᱪᱟᱨ ᱠᱚ ᱮᱦᱚᱵ ᱮᱱᱟ, ᱤᱥᱚᱨᱟᱜ ᱠᱟᱹᱢᱤ ᱵᱟᱹᱲᱛᱤ ᱪᱟᱞᱟᱣ ᱤᱫᱤᱭᱮᱱᱟ, ᱪᱟᱞᱟᱣ ᱤᱫᱤᱭᱮᱱᱟ᱾ ᱟᱨ ᱵᱟᱹᱭ ᱵᱟᱹᱭ ᱛᱮ ᱪᱮᱫ ᱪᱤᱠᱟᱹᱭᱮᱱᱟ, ᱚᱱᱟ ᱥᱟᱶ ᱥᱟᱶᱛᱮ ᱥᱟᱱᱛᱟᱣ ᱦᱚᱸ ᱦᱮᱡ ᱮᱱᱟ᱾ ᱤᱥᱚᱨᱟᱜ ᱠᱟᱹᱢᱤ ᱡᱟᱦᱟᱸ ᱨᱮᱜᱮ ᱪᱟᱞᱟᱜ, ᱚᱸᱰᱮ ᱫᱚ ᱵᱟᱹᱭ ᱵᱟᱹᱭ ᱛᱮ ᱥᱟᱱᱛᱟᱣ ᱦᱚᱸ ᱦᱤᱡᱩᱜᱼᱟ᱾ ᱪᱮᱫᱟᱜ ᱦᱤᱡᱩᱜᱼᱟ? ᱮᱱᱛᱮ ᱢᱤᱫᱴᱮᱱ ᱦᱚᱲ ᱡᱩᱫᱤ ᱯᱨᱚᱵᱷᱩ ᱡᱤᱥᱩ ᱢᱟᱹᱥᱤ ᱯᱟᱸᱡᱟᱭᱮᱫᱮ ᱠᱟᱱ ᱠᱷᱟᱡ, ᱮᱴᱟᱜ ᱦᱚᱲ ᱫᱚᱠᱚ ᱢᱮᱱᱟ, "ᱪᱮᱫᱟᱜ ᱟᱢ ᱫᱚᱢ ᱯᱟᱸᱡᱟᱭᱮᱫᱮᱭᱟ ᱡᱤᱥᱩ ᱢᱟᱹᱥᱤ ᱫᱚ? ᱩᱱᱤ ᱫᱚᱭ ᱟᱵᱚᱨᱮᱱ ᱫᱚᱭ ᱵᱟᱝ ᱠᱟᱱᱟ", ᱥᱮ ᱱᱚᱝᱠᱟ ᱥᱮ ᱦᱟᱱᱠᱟ, ᱟᱭᱢᱟ ᱠᱟᱨᱚᱱ ᱛᱮ ᱩᱱᱠᱩ ᱫᱚ ᱪᱮᱫ ᱠᱚ ᱪᱮᱠᱟᱭᱟ? ᱱᱚᱣᱟ ᱠᱚ ᱠᱩᱨᱩᱢᱩᱴᱩᱭᱟ ᱡᱮᱢᱚᱱ ᱩᱱᱠᱩ ᱨᱮᱱ ᱦᱚᱲ ᱯᱨᱚᱵᱷᱩ ᱡᱤᱥᱩ ᱢᱟᱹᱥᱤ ᱟᱞᱚᱭ ᱯᱟᱸᱡᱟᱭ᱾ ᱟᱭᱢᱟ ᱨᱚᱠᱚᱢ ᱠᱟᱨᱚᱱ ᱢᱮᱱᱟᱜᱼᱟ, ᱚᱠᱟᱴᱟᱜ ᱠᱟᱨᱚᱱ ᱛᱮ ᱟᱹᱰᱤ ᱩᱛᱟᱹᱨ ᱦᱚᱲ ᱫᱚ ᱛᱮᱦᱮᱧ ᱱᱚᱣᱟ ᱵᱟᱝ ᱥᱟᱱᱟ ᱠᱚᱣᱟ ᱡᱮ ᱦᱚᱲ ᱯᱨᱚᱵᱷᱩ ᱡᱤᱥᱩ ᱢᱟᱹᱥᱤ ᱠᱚ ᱯᱟᱸᱡᱟᱭ᱾ ᱟᱨ ᱢᱤᱫᱴᱮᱱ ᱦᱚᱲ ᱢᱮᱱᱟᱭᱟ, ᱟᱨ ᱢᱤᱫᱴᱮᱱ ᱱᱚᱝᱠᱟᱱᱤᱡ ᱢᱮᱱᱟᱭᱟ, ᱚᱠᱚᱭ ᱫᱚ ᱦᱟᱹᱨᱜᱤᱡ ᱵᱟᱝ ᱥᱟᱱᱟᱭᱮᱭᱟ ᱡᱮ ᱢᱟᱱᱣᱟ ᱠᱚ ᱤᱥᱚᱨ ᱵᱟᱵᱟ ᱠᱷᱚᱡ ᱠᱚ ᱵᱟᱰᱟᱭ᱾ ᱟᱨ ᱩᱱᱤ ᱫᱚ ᱠᱟᱱᱟᱭ ᱥᱚᱭᱛᱟᱱ᱾ ᱥᱚᱭᱛᱟᱱᱟᱜ ᱠᱟᱹᱢᱤ ᱫᱚ ᱪᱮᱫ ᱠᱟᱱᱟ? ᱥᱚᱭᱛᱟᱱᱟᱜ ᱠᱟᱹᱢᱤ ᱫᱚ ᱱᱚᱣᱟ ᱠᱟᱱᱟ ᱡᱮ ᱩᱱᱤ ᱫᱚ ᱤᱥᱚᱨᱟᱜ ᱥᱤᱨᱡᱚᱱᱮ ᱱᱚᱥᱴᱚᱭ᱾ ᱥᱚᱭᱛᱟᱱᱟᱜ ᱠᱟᱹᱢᱤ ᱫᱚ ᱪᱮᱫ ᱠᱟᱱᱟ? ᱤᱥᱚᱨᱟᱜ ᱥᱤᱨᱡᱚᱱᱮ ᱱᱚᱥᱴᱚᱭ᱾ ᱟᱨ ᱩᱱᱤᱭᱟᱜ ᱥᱟᱱᱟ ᱫᱚ ᱱᱚᱣᱟ ᱠᱟᱱᱟ ᱡᱮᱢᱚᱱ ᱢᱟᱱᱣᱟ ᱠᱚ ᱤᱥᱚᱨ ᱵᱟᱵᱟ ᱴᱷᱮᱡ ᱫᱚ ᱦᱮᱡ ᱜᱮ ᱟᱞᱚ ᱠᱚ ᱦᱤᱡᱩᱜ᱾ ᱮᱱᱛᱮ ᱢᱟᱱᱣᱟ ᱠᱚ ᱤᱥᱚᱨ ᱵᱟᱵᱟ ᱴᱷᱮᱱ ᱠᱚ ᱦᱮᱡ ᱞᱮᱱᱠᱷᱟᱡ ᱡᱤᱭᱚᱱ ᱠᱚ ᱧᱟᱢᱟ᱾ ᱮᱱᱛᱮ ᱢᱟᱱᱣᱟ ᱠᱚ ᱤᱥᱚᱨ ᱵᱟᱵᱟ ᱴᱷᱮᱡ ᱠᱚ ᱦᱮᱡ ᱞᱮᱱᱠᱷᱟᱡ ᱩᱱᱠᱩ ᱫᱚ ᱵᱷᱟᱜᱮ ᱠᱟᱹᱢᱤ ᱠᱚ ᱠᱟᱹᱢᱤᱭᱟ, ᱵᱟᱹᱲᱤᱡ ᱠᱟᱹᱢᱤ ᱫᱚ ᱵᱟᱠᱚ ᱠᱟᱹᱢᱤᱭᱟ᱾ ᱡᱩᱫᱤ ᱢᱟᱱᱣᱟ ᱠᱚ ᱤᱥᱚᱨ ᱴᱷᱮᱱ ᱠᱚ ᱦᱮᱡ ᱞᱮᱱᱠᱷᱟᱱ ᱛᱚᱵᱮ ᱩᱱᱠᱩ ᱫᱚ ᱥᱚᱭᱛᱟᱱᱟᱜ ᱠᱟᱹᱢᱤ ᱫᱚ ᱵᱟᱠᱚ ᱠᱟᱹᱢᱤᱭᱟ᱾ ᱟᱨ ᱥᱚᱭᱛᱟᱱᱟᱜ ᱠᱟᱹᱢᱤ ᱫᱚ ᱪᱮᱫ ᱠᱟᱱᱟ? ᱵᱟᱹᱲᱤᱡ ᱠᱟᱹᱢᱤ᱾ ᱥᱚᱭᱛᱟᱱᱟᱜ ᱠᱟᱹᱢᱤ ᱫᱚ ᱪᱮᱫ ᱠᱟᱱᱟ? ᱮᱲᱮ ᱠᱟᱱᱟ᱾ ᱥᱚᱭᱛᱟᱱᱟᱜ ᱠᱟᱹᱢᱤ ᱫᱚ ᱪᱮᱫ ᱠᱟᱱᱟ? ᱡᱷᱚᱜᱽᱲᱟ ᱠᱟᱱᱟ᱾ ᱟᱨ ᱱᱚᱝᱠᱟᱱᱟᱜ ᱟᱭᱢᱟ ᱨᱚᱠᱚᱢᱟᱜ ᱵᱟᱹᱲᱤᱡ ᱠᱟᱹᱢᱤ᱾ ᱟᱨ ᱩᱱᱤᱭᱟᱜ ᱥᱟᱱᱟ ᱫᱚ ᱱᱚᱣᱟ ᱛᱟᱦᱮᱱᱟ ᱡᱮᱢᱚᱱ ᱡᱚᱛᱚ ᱦᱚᱲ ᱪᱮᱫ ᱠᱚ ᱪᱮᱠᱟᱭ? ᱵᱟᱹᱲᱤᱡ ᱠᱟᱹᱢᱤ ᱠᱚ ᱠᱟᱹᱢᱤ᱾ ᱟᱨ ᱤᱥᱚᱨᱟᱜ ᱥᱟᱱᱟ ᱫᱚ ᱪᱮᱫ ᱠᱟᱱᱟ? ᱡᱮᱢᱚᱱ ᱡᱚᱛᱚ ᱦᱚᱲ ᱵᱷᱟᱜᱮ ᱠᱚ ᱠᱟᱹᱢᱤ᱾ ᱢᱤᱫ ᱥᱮᱫ ᱥᱚᱭᱛᱟᱱᱟᱜ ᱨᱟᱡᱽ ᱢᱮᱱᱟᱜᱼᱟ, ᱱᱚᱣᱟ ᱫᱷᱟᱹᱨᱛᱤ ᱨᱮᱵᱚᱱ ᱧᱮᱞ ᱮᱫᱟ, ᱟᱨ ᱢᱤᱫᱴᱮᱱ ᱥᱮᱫ ᱫᱚ ᱤᱥᱚᱨᱟᱜ ᱨᱟᱡᱽ ᱢᱮᱱᱟᱜᱼᱟ᱾ ᱟᱨ ᱪᱮᱫ ᱞᱮᱠᱟ ᱱᱚᱣᱟᱴᱟᱜ ᱨᱟᱡᱽᱱᱤᱛᱤ ᱯᱟᱨᱴᱤ ᱨᱮᱱ ᱦᱚᱲ ᱱᱚᱣᱟᱴᱟᱜ ᱨᱟᱡᱽᱱᱤᱛᱤ ᱥᱮᱫ ᱡᱟᱦᱟᱸᱭ ᱠᱚ ᱪᱟᱞᱟᱜ ᱠᱷᱟᱡ, ᱯᱟᱨᱴᱤ ᱥᱮᱫ ᱠᱚ ᱪᱟᱞᱟᱜ ᱠᱷᱟᱡ ᱵᱟᱠᱚ ᱠᱩᱥᱤ, ᱚᱱᱠᱟ ᱞᱮᱠᱟᱜᱮ ᱛᱤᱨᱮ ᱢᱟᱱᱣᱟ ᱠᱚ ᱤᱥᱚᱨ ᱴᱷᱮᱡ ᱠᱚ ᱪᱟᱞᱟᱜ ᱠᱟᱱᱟ, ᱥᱚᱭᱛᱟᱱ ᱴᱷᱮᱱ ᱠᱷᱚᱱ ᱤᱥᱚᱨ ᱥᱮᱫ ᱠᱚ ᱪᱟᱞᱟᱜ ᱠᱟᱱᱟ, ᱥᱚᱭᱛᱟᱱ ᱫᱚ ᱵᱟᱭ ᱠᱩᱥᱤᱜᱼᱟ᱾ ᱟᱨ ᱚᱱᱟ ᱛᱮᱜᱮ ᱟᱭᱢᱟ ᱫᱚᱢ ᱫᱚ ᱠᱟᱹᱞᱤᱥᱤᱭᱟ ᱠᱚ ᱛᱟᱞᱟᱨᱮ ᱟᱭᱢᱟ ᱨᱚᱠᱚᱢᱟᱜ ᱥᱟᱱᱛᱟᱣ ᱦᱮᱡ ᱟᱠᱟᱱᱟ᱾ ᱚᱦᱚᱧ ᱢᱮᱱ ᱠᱮᱭᱟ ᱱᱚᱛᱮ ᱥᱟᱱᱛᱟᱣ ᱦᱮᱡ ᱟᱠᱟᱱᱟ ᱥᱮ ᱵᱟᱝ ᱟᱯᱮ ᱥᱮᱫ᱾ ᱡᱩᱫᱟᱹ ᱡᱩᱫᱟᱹ ᱡᱟᱭᱜᱟ ᱨᱮ ᱠᱟᱹᱞᱤᱥᱤᱭᱟ ᱨᱮ ᱟᱭᱢᱟ ᱨᱚᱠᱚᱢᱟᱜ ᱥᱟᱱᱛᱟᱣ ᱦᱮᱡ ᱟᱠᱟᱱᱟ᱾ ᱟᱭᱢᱟ ᱩᱛᱟᱹᱨ ᱦᱚᱲ ᱫᱚ ᱟᱨᱦᱚᱸ ᱠᱚ ᱦᱟᱱᱛᱮ ᱠᱚ ᱢᱤᱫ ᱨᱚᱠᱚᱢ ᱛᱮᱠᱚ ᱫᱟᱞ ᱨᱩᱣᱟᱹᱲᱮᱫ ᱠᱚᱣᱟ, ᱟᱨᱦᱚᱸ ᱢᱤᱫ ᱨᱚᱠᱚᱢ ᱛᱮ ᱢᱟᱨᱮᱭᱟᱜ ᱥᱮᱫ ᱠᱚ ᱤᱫᱤ ᱨᱩᱣᱟᱹᱲᱮᱫ ᱠᱚᱣᱟ᱾ ᱟᱨ ᱟᱹᱰᱤ ᱩᱛᱟᱹᱨ ᱡᱟᱭᱜᱟ ᱨᱮᱫᱚ ᱱᱚᱝᱠᱟ ᱦᱚᱸ ᱦᱩᱭᱩᱜ ᱠᱟᱱᱟ, ᱢᱟᱱᱰᱤᱨ ᱨᱮᱱ ᱦᱚᱲ ᱠᱚ ᱟᱭᱢᱟ ᱨᱚᱠᱚᱢᱟᱜ ᱠᱚᱪᱞᱚᱱ ᱨᱮᱠᱚ ᱫᱚᱦᱚᱭᱮᱫ ᱠᱚᱣᱟ᱾ ᱟᱫᱚ ᱚᱦᱚᱧ ᱢᱮᱱ ᱠᱮᱭᱟ ᱱᱚᱣᱟ ᱠᱚᱨᱮ ᱚᱱᱠᱟᱱᱟᱜ ᱦᱩᱭᱩᱜ ᱠᱟᱱᱟ ᱥᱮ ᱵᱟᱝ᱾ ᱪᱮᱫ ᱞᱮᱠᱟ ᱦᱩᱭᱩᱜ ᱠᱟᱱᱟ ᱱᱚᱝᱠᱟᱱᱟᱜ? ᱱᱤᱭᱟᱹ ᱥᱟ ᱫᱚ ᱵᱟᱝ, ᱢᱮᱱᱠᱷᱟᱱ ᱮᱴᱟᱜ ᱮᱴᱟᱜ ᱡᱟᱭᱜᱟ ᱠᱚᱨᱮ ᱫᱚ ᱟᱹᱰᱤ ᱡᱟᱹᱥᱛᱤ ᱜᱮᱭᱟ᱾ ᱟᱫᱚ ᱩᱱ ᱡᱚᱠᱷᱮᱡ ᱱᱚᱰᱮ ᱟᱯᱚᱥ ᱠᱟᱹᱢᱤ 12 ᱦᱟᱹᱴᱤᱧ ᱨᱮᱵᱚᱱ ᱧᱮᱞ ᱞᱮᱠᱷᱟᱡ, ᱩᱱ ᱡᱚᱠᱷᱮᱡ ᱢᱤᱫᱴᱮᱡ ᱨᱟᱡᱟᱭ ᱛᱟᱦᱮᱸ ᱠᱟᱱᱟ, ᱡᱟᱦᱟᱸᱭᱟᱜ ᱧᱩᱛᱩᱢ ᱫᱚ ᱦᱮᱨᱳᱫ ᱛᱟᱦᱮᱸ ᱠᱟᱱᱟ᱾ ᱟᱨ ᱦᱮᱨᱳᱫ ᱨᱟᱡᱟᱣᱟᱜ ᱥᱚᱢᱚᱭ ᱨᱮ ᱠᱟᱹᱞᱤᱥᱤᱭᱟ ᱥᱮ ᱜᱤᱨᱡᱟᱹ ᱛᱟᱞᱟᱨᱮ ᱢᱤᱫᱴᱮᱱ ᱥᱟᱱᱛᱟᱣ ᱦᱮᱡ ᱮᱱᱟ᱾ ᱱᱚᱰᱮᱧ ᱯᱟᱲᱦᱟᱣ ᱟᱸᱡᱚᱢ ᱵᱚᱱ ᱠᱟᱱᱟ᱾ ᱚᱱᱟ ᱡᱚᱠᱷᱮᱡ ᱦᱮᱨᱳᱫ ᱨᱟᱡᱽ ᱫᱚ ᱥᱟᱱᱛᱟᱣ ᱠᱚ ᱞᱟᱹᱜᱤᱫ ᱢᱟᱱᱰᱤᱨ ᱨᱮᱱ ᱟᱫᱚᱢ ᱦᱚᱲ ᱠᱚᱭ ᱥᱟᱵ ᱟᱹᱜᱩ ᱠᱮᱫ ᱠᱚᱣᱟ᱾ ᱪᱮᱫ ᱮ ᱪᱮᱠᱟ ᱠᱮᱫ ᱠᱚᱣᱟ? ᱩᱱᱤ ᱫᱚᱭ ᱥᱟᱵ ᱟᱹᱜᱩ ᱠᱮᱫ ᱠᱚᱣᱟ᱾ ᱟᱨ ᱥᱟᱵ ᱟᱹᱜᱩ ᱨᱮᱱᱟᱜ ᱢᱟᱱᱮ ᱫᱚ ᱪᱮᱫ ᱠᱟᱱᱟ? ᱩᱱᱠᱩ ᱫᱚ ᱦᱟᱡᱚᱛ ᱨᱮᱜᱮᱭ ᱵᱷᱚᱨᱟᱣᱮᱫ ᱠᱚᱣᱟ᱾ ᱨᱟᱡᱟ ᱠᱟᱱᱟᱭ, ᱨᱟᱡᱟ ᱠᱟᱱᱟᱭ᱾ ᱚᱱᱟᱛᱮ ᱪᱮᱫ ᱮ ᱪᱮᱠᱟᱭᱮᱫ ᱛᱟᱦᱮᱸ ᱠᱟᱱᱟ? ᱩᱱᱠᱩᱭ ᱥᱟᱵ ᱮᱫ ᱠᱚ ᱛᱟᱦᱮᱸ ᱠᱟᱱᱟ ᱟᱨ ᱦᱟᱡᱚᱛ ᱨᱮᱭ ᱵᱷᱚᱨᱟᱣᱮᱫ ᱠᱚ ᱛᱟᱦᱮᱸ ᱠᱟᱱᱟ᱾ ᱩᱱᱤ ᱫᱚ ᱡᱚᱦᱚᱱ ᱨᱮᱱ ᱵᱚᱭᱦᱟ ᱡᱮᱠᱚᱵ ᱛᱟᱨᱣᱟᱲᱤ ᱛᱮᱭᱮ ᱠᱷᱩᱱ ᱟᱪᱚ ᱠᱮᱫᱮᱭᱟ᱾ ᱚᱱᱟ ᱡᱟᱢᱟᱱᱟ ᱫᱚ ᱪᱮᱫ? ᱛᱟᱨᱣᱟᱲᱤ ᱛᱮ᱾ ᱡᱟᱦᱟᱸᱭ ᱜᱮ ᱡᱩᱫᱤ ᱵᱟᱹᱲᱤᱡ ᱮ ᱠᱟᱹᱢᱤ ᱠᱮᱫᱟ ᱥᱮ ᱡᱟᱦᱟᱱᱟᱜ ᱡᱩᱫᱤ ᱨᱟᱡᱟ ᱵᱟᱭ ᱠᱩᱥᱤᱭᱟᱫᱮᱭᱟ ᱩᱱᱤ, ᱛᱚᱵᱮ ᱥᱤᱫᱷᱟᱹ ᱥᱟᱨᱠᱟᱞᱟᱢ᱾ ᱟᱫᱚ ᱱᱚᱰᱮ ᱢᱮᱱᱫᱟ, ᱡᱚᱦᱚᱱ ᱨᱮᱱ ᱵᱚᱭᱦᱟ ᱚᱠᱚᱭᱟᱜ ᱧᱩᱛᱩᱢ ᱫᱚ ᱡᱟᱠᱚᱵ ᱛᱟᱦᱮᱸ ᱠᱟᱱᱟ, ᱩᱱᱤ ᱨᱟᱡᱟ ᱫᱚ ᱪᱤᱠᱟ ᱦᱚᱪᱚ ᱠᱮᱫᱮᱭᱟ? ᱩᱱᱤ ᱫᱚ ᱜᱚᱡ ᱦᱚᱪᱚ ᱠᱮᱫᱮᱭᱟ᱾ ᱩᱱᱤ ᱛᱟᱨᱣᱟᱲᱤ ᱛᱮ ᱜᱚᱡ ᱦᱚᱪᱚ ᱠᱮᱫᱮᱭᱟ, ᱠᱷᱩᱱ ᱦᱚᱪᱚ ᱠᱮᱫᱮᱭᱟ᱾ ᱚᱱᱟᱛᱮ ᱡᱤᱦᱩᱫᱤ ᱠᱚᱫᱚ ᱠᱩᱥᱤ ᱟᱠᱟᱱᱟ ᱢᱮᱱᱛᱮ ᱧᱮᱞ ᱠᱮᱫ ᱠᱚᱛᱮ ᱩᱱᱤ ᱫᱚ ᱯᱟᱛᱨᱟᱥ ᱦᱚᱸᱭ ᱥᱟᱵᱮ ᱞᱟᱹᱜᱤᱫ ᱮ ᱪᱟᱞᱟᱣ ᱮᱱᱟ᱾ ᱱᱚᱣᱟ ᱜᱷᱚᱴᱱᱟ ᱫᱚ ᱵᱤᱱ ᱠᱷᱟᱹᱢᱤᱭᱟᱱᱟᱜ ᱯᱤᱴᱷᱟᱹ ᱯᱚᱨᱚᱵᱽ ᱡᱚᱠᱷᱮᱡ ᱦᱩᱭ ᱞᱮᱱᱟ᱾ ᱟᱫᱚ ᱛᱤᱨᱮ ᱨᱟᱡᱟᱭ ᱧᱮᱞ ᱠᱮᱫ ᱠᱚᱣᱟ, ᱨᱟᱡᱟᱭ ᱧᱮᱞ ᱠᱮᱫ ᱠᱚᱣᱟ, ᱤᱥᱟᱹᱭ ᱦᱚᱲᱤᱧ ᱥᱟᱵ ᱠᱟᱛᱮ ᱦᱟᱡᱚᱛ ᱨᱮᱧ ᱵᱷᱚᱨᱟᱣᱮᱫ ᱠᱚ, ᱤᱥᱟᱹᱭ ᱦᱚᱲᱤᱧ ᱜᱚᱡ ᱮᱫ ᱠᱚ, ᱚᱱᱟᱛᱮ ᱡᱤᱦᱩᱫᱤ ᱦᱚᱲ ᱫᱚᱠᱚ ᱠᱩᱥᱤᱜ ᱠᱟᱱᱟ᱾ ᱪᱮᱫ ᱞᱮᱠᱟ ᱱᱤᱭᱟᱹ ᱠᱚ ᱫᱤᱱ ᱡᱟᱦᱟᱸ ᱨᱮ ᱤᱥᱟᱹᱭ ᱦᱚᱲ ᱠᱚ ᱡᱩᱫᱤ ᱠᱚ ᱫᱟᱞᱮᱫ ᱠᱚ, ᱠᱚ ᱜᱚᱡ ᱮᱫ ᱠᱚ, ᱢᱤᱫ ᱜᱨᱩᱯ ᱢᱮᱱᱟᱜ ᱠᱚᱣᱟ ᱡᱟᱦᱟᱸᱭ ᱫᱚᱠᱚ ᱠᱩᱥᱤᱜ ᱠᱟᱱᱟ᱾ ᱦᱮᱸ, ᱟᱫᱚ ᱛᱤᱨᱮ ᱱᱩᱭ ᱨᱟᱡᱟ ᱫᱚᱭ ᱧᱮᱞ ᱠᱮᱫᱟ, ᱱᱩᱠᱩᱧ ᱜᱚᱡ ᱮᱫ ᱠᱚᱛᱮ ᱱᱟᱠᱩ ᱠᱚ ᱠᱩᱥᱤᱜ ᱠᱟᱱᱟ, ᱚᱱᱟᱛᱮ ᱪᱮᱫ ᱮ ᱪᱮᱠᱟ ᱠᱮᱫᱟ? ᱚᱱᱟᱛᱮ ᱟᱨᱦᱚᱸ ᱵᱟᱹᱲᱛᱤ ᱥᱟᱱᱛᱟᱣ ᱟᱹᱜᱩᱭᱮ ᱮᱦᱚᱵ ᱮᱱᱟ᱾ ᱮᱱᱛᱮ ᱨᱟᱡᱟ ᱫᱚ ᱪᱮᱫ? ᱨᱟᱡᱟ ᱫᱚ ᱡᱮᱢᱚᱱ ᱯᱨᱚᱡᱟ ᱠᱩᱥᱤ ᱠᱚ ᱛᱟᱦᱮᱱ᱾ ᱟᱫᱚ ᱯᱨᱚᱡᱟ ᱫᱚ ᱪᱮᱫ ᱛᱮᱠᱚ ᱠᱩᱥᱤᱜᱼᱟ? ᱨᱟᱡᱟ ᱫᱚ ᱚᱱᱟᱜᱮ ᱚᱱᱠᱟᱭ ᱞᱟᱹᱜᱤᱫ ᱮ ᱠᱩᱨᱩᱢᱩᱴᱩᱭᱟ᱾ ᱟᱨ ᱚᱱᱟ ᱤᱭᱟᱹ ᱛᱮᱜᱮ ᱛᱤᱦᱤᱧ ᱦᱚᱸ ᱟᱹᱰᱤ ᱟᱭᱢᱟ ᱡᱟᱭᱜᱟ ᱨᱮᱫᱚ ᱟᱵᱚ ᱠᱚᱨᱮᱱ ᱨᱟᱡᱟ ᱠᱚ, ᱱᱤᱛ ᱨᱮᱱ ᱨᱟᱡᱟ ᱫᱚ ᱚᱠᱚᱭ ᱠᱟᱱᱟ ᱠᱚ? ᱨᱟᱡᱽᱱᱤᱛᱤ ᱱᱮᱛᱟ ᱠᱚ᱾ ᱨᱟᱡᱽᱱᱤᱛᱤ ᱱᱮᱛᱟ ᱠᱚ ᱟᱹᱰᱤ ᱟᱭᱢᱟ ᱡᱟᱭᱜᱟ ᱨᱮᱫᱚ ᱟᱠᱚᱣᱟᱜ ᱵᱷᱳᱴ ᱧᱟᱢ ᱞᱟᱹᱜᱤᱫ ᱪᱮᱫ ᱠᱚ ᱪᱤᱠᱟᱭᱮᱫᱟ? ᱠᱟᱹᱞᱤᱥᱤᱭᱟ ᱠᱚᱨᱮ ᱥᱟᱱᱛᱟᱣ ᱠᱚ ᱟᱹᱜᱩᱭᱮᱫᱟ᱾ ᱚᱦᱚᱧ ᱢᱮᱱ ᱠᱮᱭᱟ, ᱱᱚᱛᱮ ᱟᱯᱮ ᱫᱚ ᱚᱱᱟ ᱫᱚ ᱯᱟᱥᱮᱡ ᱵᱟᱯᱮ ᱵᱩᱡᱽ ᱫᱟᱲᱮᱭᱟᱜ ᱠᱟᱱᱟ᱾ ᱢᱮᱱᱠᱷᱟᱱ ᱮᱴᱟᱜ ᱮᱴᱟᱜ ᱡᱟᱭᱜᱟ ᱨᱮᱫᱚ ᱪᱮᱫ, ᱱᱩᱠᱩ ᱤᱥᱟᱹᱭ ᱦᱚᱲᱤᱧ ᱥᱟᱱᱛᱟᱣ ᱞᱮᱠᱚ ᱠᱷᱟᱡ ᱛᱚᱵᱮ ᱵᱷᱳᱴ ᱵᱟᱹᱲᱛᱤᱧ ᱧᱟᱢᱟ᱾ ᱟᱫᱚ ᱛᱚᱵᱮ ᱪᱮᱫ ᱮ ᱪᱤᱠᱟᱹᱭᱟ ᱩᱱᱤ ᱫᱚ? ᱤᱥᱟᱹᱭ ᱦᱚᱲᱮ ᱥᱟᱱᱛᱟᱣ ᱠᱚᱣᱟ᱾ ᱟᱨ ᱤᱥᱟᱹᱭ ᱦᱚᱲᱮ ᱥᱟᱱᱛᱟᱣ ᱞᱮᱠᱚ ᱠᱷᱟᱡ ᱛᱚᱵᱮ ᱱᱟᱠᱩ ᱜᱮᱨ ᱤᱥᱟᱹᱭ ᱦᱚᱲ ᱠᱚ ᱠᱩᱥᱤᱜᱼᱟ ᱟᱨ ᱩᱱᱤ ᱵᱷᱳᱴ ᱠᱚ ᱮᱢᱟᱭᱟ᱾ ᱴᱷᱤᱠ ᱚᱱᱟ ᱞᱮᱠᱟ ᱜᱮ ᱱᱚᱰᱮ ᱦᱚᱸ ᱱᱩᱭ ᱨᱟᱡᱟᱭ ᱧᱮᱞ ᱠᱮᱫ ᱠᱚᱣᱟ ᱡᱮ ᱡᱤᱦᱩᱫᱤ ᱠᱚᱠᱚ ᱠᱩᱥᱤᱜ ᱠᱟᱱᱟ, ᱛᱚᱵᱮ ᱩᱱᱤ ᱫᱚ ᱪᱮᱫ ᱮ ᱪᱤᱠᱟᱹ ᱠᱮᱫᱟ? ᱩᱱᱤ ᱫᱚ ᱟᱨᱦᱚᱸ ᱵᱟᱹᱲᱛᱤ ᱥᱟᱱᱛᱟᱣ ᱟᱹᱜᱩᱭ ᱞᱟᱹᱜᱤᱫ ᱩᱱᱠᱩ ᱨᱮᱱ ᱚᱠᱚᱭ ᱞᱤᱰᱟᱨ ᱮ ᱛᱟᱦᱮᱸ ᱠᱟᱱᱟ, ᱯᱟᱛᱨᱟᱥ, ᱯᱟᱛᱨᱟᱥ ᱥᱟᱵ ᱠᱟᱛᱮ ᱡᱮᱦᱮᱞ ᱨᱮ ᱵᱷᱚᱨᱟᱣ ᱠᱮᱫᱮᱭᱟ᱾ ᱦᱮᱸ, ᱟᱫᱚ ᱟᱹᱰᱤ ᱟᱭᱢᱟ ᱥᱚᱢᱚᱭ ᱟᱵᱚ ᱠᱚᱨᱮ ᱛᱤᱨᱮ ᱥᱟᱱᱛᱟᱣ ᱦᱤᱡᱩᱜ ᱠᱟᱱᱟ ᱠᱟᱹᱞᱤᱥᱤᱭᱟ ᱨᱮ, ᱟᱹᱰᱤ ᱟᱭᱢᱟ ᱥᱚᱢᱚᱭ ᱫᱚ ᱨᱟᱡᱽᱱᱤᱛᱤᱠ ᱠᱟᱨᱚᱱ ᱛᱮ ᱦᱩᱭᱩᱜ ᱠᱟᱱᱟ, ᱨᱟᱡᱽᱱᱤᱛᱤᱠ ᱞᱟᱹᱜᱤᱫ ᱦᱩᱭᱩᱜ ᱠᱟᱱᱟ᱾ ᱢᱮᱱᱠᱷᱟᱱ ᱟᱵᱚ ᱤᱥᱟᱹᱭ ᱦᱚᱲ ᱫᱚ, ᱟᱵᱚ ᱫᱚ ᱨᱟᱡᱽᱱᱤᱛᱤ ᱨᱮ ᱟᱹᱰᱤ ᱟᱹᱰᱤ ᱡᱟᱹᱥᱛᱤ ᱵᱷᱟᱜᱽ ᱦᱟᱛᱟᱣ ᱞᱟᱹᱜᱤᱫ ᱫᱚ ᱵᱟᱵᱚᱱ ᱦᱚᱦᱚ ᱦᱚᱪᱚ ᱟᱠᱟᱱᱟ᱾ ᱴᱷᱤᱠ ᱜᱮᱭᱟ, ᱡᱟᱦᱟᱸᱭ ᱠᱚ ᱡᱩᱫᱤ ᱨᱟᱡᱽᱱᱤᱛᱤ ᱨᱮ ᱵᱷᱟᱜᱽ ᱠᱚ ᱦᱟᱛᱟᱣ ᱮᱫᱟ ᱢᱤᱫᱴᱮᱡ ᱢᱚᱡᱽ ᱠᱟᱹᱢᱤ ᱞᱟᱹᱜᱤᱫ, ᱟᱹᱰᱤ ᱵᱮᱥ ᱜᱮᱭᱟ᱾ ᱢᱮᱱᱠᱷᱟᱱ ᱟᱵᱚᱣᱟᱜ ᱫᱚᱞ ᱫᱚ ᱨᱟᱡᱽᱱᱤᱛᱤᱠ ᱫᱚᱞ ᱫᱚ ᱵᱟᱝ ᱠᱟᱱᱟ᱾ ᱯᱨᱚᱵᱷᱩ ᱡᱤᱥᱩ ᱢᱟᱹᱥᱤ ᱪᱮᱫ ᱮ ᱢᱮᱱ ᱠᱮᱫᱟ? "ᱤᱧᱟᱹᱜ ᱨᱟᱡᱽ ᱫᱚ ᱱᱚᱣᱟ ᱫᱷᱟᱹᱨᱛᱤ ᱨᱮᱱᱟᱝ ᱫᱚ ᱵᱟᱝ ᱠᱟᱱᱟ, ᱤᱧᱟᱹᱜ ᱨᱟᱡᱽ ᱫᱚ ᱦᱤᱡᱩᱜ ᱠᱟᱱ ᱫᱷᱟᱹᱨᱛᱤ ᱨᱮᱱᱟᱜ ᱠᱟᱱᱟ᱾" ᱯᱨᱚᱵᱷᱩ ᱡᱤᱥᱩ ᱢᱟᱹᱥᱤ ᱨᱮ ᱚᱠᱚᱭ ᱟᱵᱚ ᱵᱚᱱ ᱯᱟᱹᱛᱭᱟᱹᱣ ᱟᱠᱟᱱ, ᱟᱵᱚ ᱯᱨᱚᱵᱷᱩ ᱡᱤᱥᱩ ᱢᱟᱹᱥᱤ ᱨᱮ ᱛᱤᱱᱟᱹᱜ ᱵᱚᱱ ᱯᱟᱹᱛᱭᱟᱹᱜ ᱠᱟᱱ, ᱟᱵᱚ ᱫᱚ ᱱᱚᱣᱟ ᱫᱷᱟᱹᱨᱛᱤ ᱨᱮᱭᱟᱜ ᱨᱟᱡᱽ ᱞᱟᱹᱜᱤᱫ ᱫᱚ ᱵᱟᱵᱚᱱ ᱯᱟᱹᱛᱭᱟᱹᱜ ᱠᱟᱱᱟ, ᱦᱤᱡᱩᱜ ᱠᱟᱱ ᱫᱷᱟᱹᱨᱛᱤ ᱨᱮᱭᱟᱜ ᱨᱟᱡᱽ ᱞᱟᱹᱜᱤᱫ ᱵᱚᱱ ᱯᱟᱹᱛᱭᱟᱹᱜ ᱠᱟᱱᱟ᱾ ᱚᱱᱟᱛᱮ ᱟᱵᱚ ᱫᱚ ᱱᱚᱣᱟ ᱫᱷᱟᱹᱨᱛᱤ ᱨᱮᱱᱟᱝ ᱟᱹᱰᱤ ᱡᱟᱹᱥᱛᱤ ᱨᱟᱡᱽᱱᱤᱛᱤ ᱵᱟᱝ ᱠᱟᱛᱮ, ᱟᱵᱚ ᱫᱚ ᱡᱮᱢᱚᱱ ᱱᱚᱣᱟ ᱫᱷᱟᱹᱨᱛᱤ ᱨᱮᱫᱚ ᱟᱵᱚᱨᱮᱱ ᱚᱠᱚᱭ ᱨᱟᱡᱟ ᱠᱟᱱᱟᱭ, ᱩᱱᱤ ᱵᱚᱱ ᱠᱩᱥᱤ ᱦᱚᱪᱚᱭᱟ᱾ ᱱᱚᱣᱟ ᱫᱷᱟᱹᱨᱛᱤ ᱨᱮᱱ ᱨᱟᱡᱟ ᱫᱚ ᱛᱤᱱᱟᱹᱜ ᱫᱤᱱᱮᱢ ᱠᱩᱥᱤ ᱦᱚᱪᱚ ᱫᱟᱲᱮᱭᱟᱭᱟ? ᱱᱚᱣᱟ ᱫᱷᱟᱹᱨᱛᱤ ᱨᱮᱱ ᱨᱟᱡᱟ ᱫᱚ ᱛᱤᱱᱟᱹᱜ ᱫᱤᱱᱮᱢ ᱥᱮᱵᱟ ᱫᱟᱲᱮᱭᱟᱭᱟ? ᱢᱮᱱᱠᱷᱟᱱ ᱟᱵᱚᱨᱮᱱ ᱨᱟᱡᱟ ᱯᱨᱚᱵᱷᱩ ᱡᱤᱥᱩ ᱢᱟᱹᱥᱤ, ᱚᱠᱚᱭ ᱫᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ ᱠᱟᱱᱟᱭ, ᱩᱱᱤ ᱫᱚ ᱡᱟᱭᱡᱩᱜᱽ ᱨᱮᱱ ᱨᱟᱡᱟ ᱠᱟᱱᱟᱭ᱾ ᱦᱟᱞᱮᱞᱩᱭᱟ᱾ ᱩᱱᱤ ᱫᱚ ᱡᱟᱭᱡᱩᱜᱽ ᱨᱮᱱ ᱨᱟᱡᱟ ᱠᱟᱱᱟ᱾ ᱩᱱᱤ ᱠᱩᱥᱤ ᱦᱚᱪᱚᱭ ᱞᱟᱹᱜᱤᱫ ᱟᱵᱚ ᱫᱚᱵᱚᱱ ᱪᱤᱠᱟᱭ? ᱱᱚᱣᱟ ᱫᱷᱟᱹᱨᱛᱤ ᱨᱮᱱ ᱟᱹᱰᱤ ᱩᱛᱟᱹᱨ ᱨᱟᱡᱽᱱᱮᱛᱟ ᱠᱚ ᱢᱮᱱᱟᱜ ᱠᱚᱣᱟ, ᱡᱟᱦᱟᱸᱭ ᱫᱚ ᱟᱠᱚᱨᱮᱱ ᱯᱨᱚᱡᱟ ᱠᱚ ᱠᱩᱥᱤ ᱦᱚᱪᱚ ᱠᱚ ᱞᱟᱹᱜᱤᱫ ᱠᱚ ᱠᱟᱹᱢᱤᱭᱮᱫᱟ᱾ ᱟᱨ ᱚᱱᱠᱟ ᱞᱮᱠᱟᱛᱮ ᱟᱭᱢᱟ ᱫᱚᱢ ᱫᱚ ᱥᱟᱱᱛᱟᱣ ᱤᱥᱟᱹᱭ ᱦᱚᱲ ᱨᱮ ᱦᱤᱡᱩᱜ ᱠᱟᱱᱟ, ᱟᱹᱜᱩᱭᱮᱫᱟ ᱠᱚ ᱮᱠᱮᱱ ᱨᱟᱡᱽᱱᱤᱛᱤᱠ ᱠᱟᱨᱚᱱ ᱛᱮ᱾ ᱚᱱᱟ ᱤᱭᱟᱹᱛᱮ ᱟᱵᱚ ᱛᱟᱞᱟᱨᱮ ᱡᱩᱫᱤ ᱥᱟᱱᱛᱟᱣ ᱦᱤᱡᱩᱜ ᱠᱟᱱ ᱠᱷᱟᱡ ᱫᱚ ᱵᱟᱵᱚᱱ ᱵᱚᱛᱚᱨᱚᱜᱼᱟ᱾ ᱮᱱᱛᱮ ᱚᱱᱟ ᱫᱚ ᱮᱠᱮᱱ ᱱᱚᱣᱟ ᱫᱷᱟᱹᱨᱛᱤ ᱨᱮᱱ ᱨᱟᱡᱟ ᱠᱚᱠᱚ ᱪᱤᱠᱟᱭᱮᱫᱟ, ᱟᱨ ᱚᱱᱟ ᱫᱚ ᱟᱠᱚᱣᱟᱜ ᱥᱣᱟᱨᱛᱷ ᱯᱩᱨᱟᱹᱣ ᱞᱟᱹᱜᱤᱫ ᱠᱚ ᱪᱤᱠᱟᱭᱮᱫᱟ᱾ ᱟᱨ ᱢᱤᱫᱴᱮᱱ ᱦᱚᱲ ᱱᱚᱣᱟ ᱫᱷᱟᱹᱨᱛᱤ ᱨᱮᱱ ᱱᱩᱠᱩ ᱢᱟᱱᱣᱟ ᱠᱚᱫᱚ ᱪᱮᱫ ᱮ ᱪᱤᱠᱟ ᱫᱟᱲᱮᱭᱟᱢᱟ? ᱟᱫᱷᱤᱠ ᱥᱮ ᱟᱫᱷᱤᱠ ᱪᱮᱫ ᱮ ᱪᱤᱠᱟ ᱢᱮᱭᱟ? ᱜᱚᱡ ᱢᱮᱭᱟ, ᱤᱱᱟᱹ ᱜᱮᱛᱚ᱾ ᱢᱮᱱᱠᱷᱟᱱ ᱡᱤᱥᱩ ᱢᱟᱹᱥᱤ ᱢᱮᱱ ᱮᱫᱟ, ᱡᱟᱦᱟᱸᱭ ᱤᱧ ᱨᱮ ᱯᱟᱹᱛᱭᱟᱹᱜ ᱠᱟᱱ, ᱩᱱᱤ ᱫᱚ ᱵᱟᱭ ᱜᱚᱡᱚᱜᱼᱟ ᱛᱤᱥ ᱦᱚᱸ᱾ ᱩᱱᱤ ᱫᱚ ᱡᱟᱭᱡᱩᱜᱽ ᱡᱤᱭᱚᱱ ᱢᱮᱱᱟᱜ ᱛᱟᱭᱟ᱾ ᱛᱮᱦᱮᱧ ᱟᱢ ᱫᱚ ᱚᱠᱚᱭ ᱜᱮ ᱜᱚᱡ ᱦᱚᱸ ᱵᱟᱠᱚ ᱜᱚᱡ ᱫᱟᱲᱮᱭᱟᱢᱟ᱾ ᱴᱷᱤᱠ ᱜᱮᱭᱟ, ᱱᱚᱣᱟ ᱦᱚᱲᱢᱚᱭ ᱜᱚᱡ ᱛᱟᱢᱟ, ᱢᱮᱱᱠᱷᱟᱡ ᱚᱠᱟ ᱡᱤᱣᱮᱫ ᱵᱮᱨᱮᱫᱚᱜ ᱦᱚᱲᱢᱚ ᱫᱚ ᱛᱤᱥ ᱦᱚᱸ ᱵᱟᱭ ᱜᱚᱡ ᱛᱟᱢᱟ᱾ ᱮᱱᱛᱮ ᱯᱨᱚᱵᱷᱩ ᱡᱤᱥᱩ ᱢᱟᱹᱥᱤ ᱢᱮᱱ ᱟᱠᱟᱫᱟ, ᱤᱧ ᱨᱮ ᱡᱟᱦᱟᱸᱭ ᱯᱟᱹᱛᱭᱟᱹᱜ ᱠᱟᱱ, ᱩᱱᱤ ᱫᱚ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾ ᱟᱫᱚ ᱱᱚᱣᱟ ᱫᱷᱟᱹᱨᱛᱤ ᱨᱮ ᱚᱦᱚᱧ ᱢᱮᱱ ᱠᱮᱭᱟ, ᱡᱟᱦᱟᱸ ᱞᱮᱠᱟᱱᱟᱜ ᱥᱟᱱᱛᱟᱣ ᱦᱤᱡᱩᱜ, ᱪᱮᱫ ᱞᱮᱠᱟ ᱦᱤᱡᱩᱜ, ᱱᱚᱰᱮ ᱫᱚ ᱥᱟᱱᱛᱟᱣ ᱦᱮᱡ ᱟᱠᱟᱱ ᱛᱟᱦᱮᱸ ᱠᱟᱱᱟ᱾ ᱟᱨ ᱥᱟᱱᱛᱟᱣ ᱦᱮᱡ ᱮᱱᱛᱮ ᱪᱮᱫ ᱪᱤᱠᱟᱹᱭᱮᱱᱟ? ᱯᱟᱛᱨᱟᱥ ᱫᱚ ᱥᱟᱵ ᱠᱟᱛᱮ ᱡᱮᱦᱮᱞ ᱨᱮᱠᱚ ᱵᱷᱚᱨᱟᱣ ᱠᱮᱫᱮᱭᱟ᱾ ᱱᱚᱣᱟ ᱜᱷᱚᱴᱚᱱᱟ ᱫᱚ, ᱟᱪᱪᱷᱟ, 4ᱟᱜ ᱠᱟᱹᱞᱤᱧ ᱯᱟᱲᱦᱟᱣ ᱮᱫᱟ᱾ ᱩᱱᱤ ᱫᱚ ᱯᱟᱛᱨᱟᱥ ᱥᱟᱵ ᱠᱟᱛᱮ ᱦᱟᱡᱚᱛ ᱨᱮᱭ ᱵᱷᱚᱨᱟᱣ ᱠᱮᱫᱮᱭᱟ ᱟᱨ ᱯᱩᱯᱩᱱ ᱦᱚᱲ ᱠᱟᱛᱮ ᱯᱟᱹᱨᱤ ᱯᱟᱹᱨᱤ ᱛᱮᱠᱚ ᱦᱚᱨᱦᱚᱭ ᱞᱟᱹᱜᱤᱫ ᱯᱟᱞᱴᱚᱱ ᱠᱚᱭ ᱵᱷᱚᱨᱟᱫ ᱠᱚᱣᱟ᱾ ᱳᱠᱮ, ᱩᱱᱤ ᱫᱚ ᱦᱟᱡᱚᱛ ᱨᱮᱠᱚ ᱫᱚᱦᱚ ᱠᱮᱫᱮᱭᱟ ᱟᱨ ᱫᱚᱦᱚ ᱠᱟᱛᱮ ᱯᱟᱞᱴᱚᱱ ᱠᱚ, ᱥᱤᱯᱟᱹᱦᱤ ᱠᱚ, ᱡᱮᱢᱚᱱ ᱩᱱᱤ ᱫᱚ ᱮᱠᱫᱚᱢ ᱩᱱᱤ ᱧᱮᱞ ᱵᱷᱮᱫ ᱨᱮᱠᱚ ᱛᱟᱦᱮᱱ, ᱡᱮᱢᱚᱱ ᱟᱞᱚᱭ ᱫᱟᱹᱲ᱾ ᱦᱮᱸ, ᱚᱱᱟᱛᱮ ᱯᱩᱱᱭᱟ ᱜᱚᱛᱮᱡ ᱠᱟᱛᱮ ᱯᱟᱞᱴᱚᱱ ᱱᱚᱰᱮ ᱢᱮᱱᱫᱟ ᱩᱱᱠᱩᱭ ᱫᱚᱦᱚ ᱟᱠᱟᱫ ᱠᱚᱣᱟ᱾ ᱴᱷᱤᱠ ᱜᱮᱭᱟ᱾ ᱦᱮᱨᱚᱫ ᱫᱚᱭ ᱜᱚᱴᱟ ᱠᱮᱫᱟ, ᱥᱮᱱ ᱯᱟᱨᱚᱢ ᱯᱚᱨᱚᱵᱽ ᱛᱟᱭᱚᱢ ᱵᱤᱪᱟᱹᱨ ᱞᱟᱹᱜᱤᱫ ᱯᱟᱛᱨᱟᱥ ᱫᱚ ᱦᱚᱲ ᱠᱚ ᱥᱟᱢᱟᱝ ᱨᱮᱭᱮ ᱩᱰᱩᱠ ᱟᱹᱜᱩᱭᱮᱭᱟ᱾ ᱪᱮᱫ ᱮ ᱪᱤᱠᱟᱹᱭᱟ? ᱯᱟᱛᱨᱟᱥ ᱫᱚᱭ ᱪᱤᱠᱟᱹᱭᱮᱭᱟ? ᱩᱱᱠᱩ ᱫᱚ ᱯᱩᱨᱟᱹ ᱫᱤᱥᱚᱢ ᱦᱚᱲ ᱥᱟᱢᱟᱝ ᱨᱮ ᱵᱤᱪᱟᱹᱨ ᱞᱟᱹᱜᱤᱫ ᱮ ᱩᱰᱩᱠ ᱟᱹᱜᱩᱭᱮᱭᱟ ᱟᱨ ᱯᱟᱛᱨᱟᱥ ᱦᱚᱸᱭ ᱜᱚᱡ ᱦᱚᱪᱚᱭᱮᱭᱟ᱾ ᱚᱱᱟ ᱦᱩᱫᱤᱥᱮ ᱞᱟᱜᱟᱣ ᱟᱠᱟᱫᱟ᱾ ᱳᱠᱮ, ᱩᱱ ᱡᱚᱠᱷᱮᱱ ᱨᱮᱱ ᱯᱟᱛᱨᱟᱥ ᱫᱚ ᱚᱠᱚᱭᱮ ᱛᱟᱦᱮᱸ ᱠᱟᱱᱟ? ᱢᱮᱱ ᱠᱮᱭᱟᱢ ᱢᱤᱫᱴᱮᱱ ᱢᱟᱨᱟᱝ ᱯᱟᱥᱴᱚᱨᱮ ᱛᱟᱦᱮᱸ ᱠᱟᱱᱟ ᱩᱱ ᱡᱚᱠᱷᱮᱱ ᱨᱮᱱ ᱵᱤᱥᱣᱟᱹᱥᱤ ᱠᱚᱨᱮᱱ᱾ ᱢᱟ ᱩᱱᱤ ᱯᱟᱥᱴᱚᱨ ᱜᱮ ᱪᱤᱠᱟ ᱠᱮᱫᱮᱭᱟ? ᱦᱟᱡᱚᱛ ᱨᱮ ᱵᱷᱚᱨᱟᱣ ᱦᱚᱪᱚ ᱠᱮᱫᱮᱭᱟ ᱟᱨ ᱱᱟᱦᱟᱜ ᱮ ᱵᱤᱪᱟᱹᱨ ᱦᱚᱪᱚᱭᱮᱭᱟ᱾ ᱟᱨ ᱯᱟᱥᱮᱡ ᱱᱩᱭ ᱦᱚᱸ ᱡᱚᱦᱚᱱ ᱨᱮᱱ ᱵᱚᱭᱦᱟ ᱡᱟᱠᱚᱵ ᱞᱮᱠᱟ ᱱᱩᱭ ᱦᱚᱸ ᱯᱟᱥᱮᱡ ᱮ ᱜᱚᱡ ᱦᱚᱪᱚᱭᱮᱭᱟ᱾ ᱳᱠᱮ, ᱛᱚᱵᱮ 5 ᱠᱟᱹᱞᱤ ᱨᱮ ᱱᱚᱰᱮ ᱢᱮᱱᱫᱟ, ᱚᱱᱟᱛᱮ ᱯᱟᱛᱨᱟᱥ ᱫᱚ ᱦᱟᱡᱚᱛ ᱨᱮ ᱫᱚᱦᱚ ᱦᱚᱪᱚ ᱟᱠᱟᱱ ᱛᱟᱦᱮᱸ ᱠᱟᱱᱟ, ᱢᱮᱱᱠᱷᱟᱱ ᱢᱟᱱᱰᱤ ᱨᱮᱱ ᱦᱚᱲ ᱫᱚ ᱩᱱᱤ ᱞᱟᱹᱜᱤᱫ ᱤᱥᱥᱚᱨ ᱴᱷᱮᱱ ᱢᱤᱫ ᱢᱚᱱ ᱛᱮᱠᱚ ᱠᱚᱭ ᱡᱚᱝ ᱠᱟᱱ ᱛᱟᱦᱮᱸ ᱠᱟᱱᱟ᱾ ᱯᱟᱛᱨᱟᱥ ᱫᱚ ᱚᱠᱟᱨᱮ ᱛᱟᱦᱮᱸ ᱠᱟᱱᱟ? ᱡᱚᱛᱚ ᱦᱚᱲ ᱵᱚᱱ ᱢᱮᱱᱟ ᱦᱟᱡᱚᱛ ᱨᱮᱭ ᱛᱟᱦᱮᱸ ᱠᱟᱱᱟ᱾ ᱟᱨ ᱢᱟᱱᱰᱤ ᱨᱮᱱ ᱦᱚᱲ ᱫᱚ ᱪᱮᱫ ᱠᱚ ᱪᱮᱠᱟᱭᱮᱫ ᱛᱟᱦᱮᱸ ᱠᱟᱱᱟ? ᱯᱟᱛᱨᱟᱥ ᱞᱟᱹᱜᱤᱫ ᱠᱚ ᱠᱚᱭ ᱡᱚᱝ ᱮᱫ ᱛᱟᱦᱮᱸ ᱠᱟᱱᱟ᱾ ᱳᱠᱮ, ᱟᱫᱚ ᱱᱟᱦᱟᱜ ᱞᱟᱦᱟ ᱥᱮᱫ ᱵᱚᱱ ᱧᱮᱞᱟ, ᱢᱟᱱᱰᱤ ᱨᱮᱱ ᱦᱚᱲ ᱚᱠᱚᱭ ᱠᱚ ᱠᱚᱭ ᱡᱚᱝ ᱠᱮᱫ, ᱩᱱᱠᱩᱣᱟᱜ ᱫᱟᱲᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱪᱮᱫ ᱞᱮᱠᱟ ᱤᱥᱥᱚᱨ ᱵᱟᱵᱟ ᱫᱚ ᱟᱭᱟᱜ ᱥᱮᱨᱢᱟ ᱨᱮᱱᱟᱝ ᱫᱟᱲᱮᱭ ᱨᱟᱲᱟ ᱠᱮᱫᱟ ᱟᱨ ᱱᱩᱠᱩ ᱢᱟᱱᱰᱤ ᱨᱮᱱ ᱦᱚᱲ ᱠᱚᱣᱟᱜ ᱠᱚᱭ ᱡᱚᱝ ᱮ ᱟᱸᱡᱚᱢ ᱠᱮᱫᱟ, ᱥᱮᱨᱢᱟ ᱨᱮᱱᱟᱝ ᱫᱟᱲᱮᱭ ᱨᱟᱲᱟ ᱠᱮᱫᱟ ᱟᱨ ᱪᱮᱫ ᱞᱮᱠᱟᱛᱮ ᱯᱟᱛᱨᱟᱥ ᱫᱚ ᱡᱮᱦᱮᱞ ᱠᱷᱚᱱᱮ ᱩᱰᱩᱠ ᱠᱮᱫᱮᱭᱟ᱾ ᱱᱚᱰᱮ ᱚᱱᱟ ᱞᱟᱦᱟ ᱥᱮᱫ ᱚᱱᱟ ᱫᱟᱲᱮ ᱵᱚᱱ ᱧᱮᱞᱟ᱾ ᱛᱤᱨᱮ ᱢᱩᱥᱠᱤᱞ ᱨᱮᱵᱚᱱ ᱯᱟᱲᱟᱜ ᱠᱟᱱᱟ, ᱛᱤᱨᱮ ᱢᱩᱥᱠᱤᱞ ᱨᱮᱵᱚᱱ ᱯᱟᱲᱟᱜ ᱠᱟᱱᱟ, ᱪᱮᱫ ᱪᱮᱠᱟ ᱦᱩᱭᱩᱜ ᱛᱟᱵᱚᱱᱟ? ᱱᱚᱰᱮ ᱪᱮᱫ ᱮ ᱢᱮᱱᱫᱟ ᱥᱚᱥᱛᱚᱨ ᱨᱮᱱᱟᱝ ᱠᱟᱛᱷᱟ? ᱱᱩᱠᱩ ᱠᱟᱹᱞᱤᱥᱤᱭᱟ ᱨᱮᱱ ᱦᱚᱲ ᱫᱚ ᱢᱩᱥᱠᱤᱞ ᱨᱮᱠᱚ ᱯᱟᱲᱟᱣ ᱟᱠᱟᱱᱟ᱾ ᱟᱠᱚᱨᱮᱱ ᱞᱤᱰᱟᱨ, ᱟᱠᱚᱨᱮᱱ ᱟᱹᱭᱩᱨᱤᱡ, ᱩᱱᱤ ᱫᱚ ᱦᱟᱡᱚᱛ ᱨᱮ ᱢᱮᱱᱟᱭᱟ᱾ ᱦᱤᱡᱩᱜ ᱠᱟᱱ ᱫᱤᱱ ᱨᱮ ᱯᱟᱥᱮᱡ ᱩᱱᱤ ᱫᱚ ᱜᱚᱡ ᱦᱚᱪᱚᱜ ᱞᱟᱹᱜᱤᱫ, ᱯᱟᱥᱮᱡ ᱠᱚ ᱜᱚᱡᱮᱭᱟ᱾ ᱩᱱᱤ ᱠᱚ ᱜᱚᱡ ᱞᱮᱠᱷᱟᱡ ᱪᱮᱫ ᱦᱩᱭᱩᱜᱼᱟ? ᱟᱹᱰᱤ ᱢᱩᱥᱠᱤᱞ ᱦᱩᱭᱩᱜᱼᱟ᱾ ᱱᱚᱣᱟ ᱠᱷᱚᱡ ᱞᱟᱦᱟ ᱡᱩᱫᱤ ᱮᱭᱟᱭ ᱦᱟᱹᱴᱤᱧ ᱨᱮᱵᱚᱱ ᱧᱮᱞ ᱞᱮᱫᱟ, 7 ᱦᱟᱹᱴᱤᱧ ᱟᱨ 8, ᱢᱚᱛᱞᱚᱵ 7 ᱟᱨ 8 ᱦᱟᱹᱴᱤᱧ ᱨᱮᱵᱚᱱ ᱧᱮᱞ ᱞᱮᱫᱟ, ᱚᱸᱰᱮ ᱤᱥᱛᱤᱯᱷᱟᱱᱩᱥ, ᱩᱱᱤ ᱠᱚ ᱜᱚᱡ ᱞᱮᱫᱮᱭᱟ᱾ ᱱᱚᱰᱮ ᱯᱟᱛᱨᱟᱥ ᱜᱚᱡᱮ ᱨᱮᱱᱟᱜ ᱦᱚᱸ ᱢᱤᱫᱴᱮᱡ ᱯᱞᱟᱱ ᱪᱟᱞᱟᱜ ᱠᱟᱱᱟ᱾ ᱢᱩᱥᱠᱤᱞ ᱨᱮ ᱠᱟᱹᱞᱤᱥᱤᱭᱟᱭ ᱯᱟᱲᱟᱣ ᱠᱟᱱᱟ, ᱢᱩᱥᱠᱤᱞ ᱨᱮᱠᱚ ᱯᱟᱲᱟᱣ ᱠᱟᱱᱟ᱾ ᱢᱩᱥᱠᱤᱞ ᱨᱮᱠᱚ ᱯᱟᱲᱟᱣ ᱠᱟᱱ ᱡᱚᱠᱷᱚᱱ ᱩᱱᱠᱩ ᱪᱮᱫ ᱠᱚ ᱪᱮᱠᱟ ᱠᱮᱫᱟ? ᱠᱚᱭ ᱡᱚᱝ᱾ ᱢᱩᱥᱠᱤᱞ ᱨᱮᱢ ᱯᱟᱲᱟᱜ, ᱪᱮᱫ ᱪᱮᱠᱟ ᱦᱩᱭᱩᱜ ᱛᱟᱢᱟ? ᱠᱚᱭ ᱡᱚᱝ᱾ ᱟᱵᱚ ᱫᱚ ᱢᱩᱥᱠᱤᱞ ᱨᱮᱢ ᱯᱟᱲᱟᱣ ᱞᱮᱱ ᱠᱷᱟᱡ ᱫᱚ ᱦᱟᱱᱛᱮ ᱱᱟᱛᱮ ᱵᱚᱱ ᱫᱟᱹᱲ ᱵᱟᱲᱟᱭᱟ᱾ ᱦᱮᱸ, ᱦᱟᱹᱱᱤ ᱥᱮᱫ ᱮᱢ ᱠᱚᱭᱚᱜᱟ, ᱱᱟᱹᱭ ᱥᱮᱫ ᱮᱢ ᱠᱚᱭᱚᱜᱟ᱾ ᱯᱚᱭᱥᱟ ᱴᱟᱠᱟ ᱨᱮᱱᱟᱜ ᱢᱩᱥᱠᱤᱞ, ᱢᱚᱛᱞᱚᱵ ᱚᱠᱚᱭ ᱥᱮᱫ ᱪᱚ ᱯᱚᱭᱥᱟ ᱠᱚᱭ ᱞᱟᱹᱜᱤᱫ ᱮᱢ ᱪᱟᱞᱟᱜᱼᱟ᱾ ᱢᱟᱱ ᱞᱤᱭᱟᱢ ᱨᱩᱣᱟᱹ ᱨᱮᱱᱟᱜ ᱢᱩᱥᱠᱤᱞ ᱯᱟᱲᱟᱣᱱᱟ, ᱰᱟᱠᱛᱚᱨ ᱴᱷᱮᱱ ᱮᱢ ᱪᱟᱞᱟᱜ ᱠᱟᱱᱟ᱾ ᱵᱟᱹᱧ ᱢᱮᱱᱫᱟ ᱦᱟᱱᱛᱮ ᱱᱟᱛᱮ ᱠᱚ ᱯᱚᱭᱥᱟ ᱧᱟᱢ ᱵᱟᱲᱟᱭ ᱟᱨ ᱰᱚᱠᱴᱚᱨ ᱴᱷᱮᱱ ᱪᱟᱞᱟᱜ ᱫᱚ ᱵᱟᱹᱲᱤᱡ ᱠᱟᱛᱷᱟ ᱠᱟᱱᱟ, ᱚᱱᱟ ᱫᱚ ᱵᱟᱹᱧ ᱢᱮᱱᱫᱟ᱾ ᱢᱮᱱᱠᱷᱟᱱ ᱡᱚᱛᱚ ᱠᱷᱚᱡ ᱞᱟᱦᱟ ᱨᱮᱫᱚ ᱪᱮᱫ ᱵᱚᱱ ᱪᱤᱠᱟᱭᱮᱫᱟ? ᱟᱹᱰᱤ ᱟᱭᱢᱟ ᱥᱚᱢᱚᱭ ᱫᱚ ᱡᱚᱛᱚ ᱠᱷᱚᱡ ᱞᱟᱦᱟ ᱨᱮᱫᱚ ᱠᱚᱭ ᱡᱚᱝ ᱫᱚ ᱵᱟᱵᱚᱱ ᱠᱚᱭ ᱡᱚᱝᱟ᱾ ᱮᱠᱫᱚᱢ ᱱᱟᱦᱟᱜ ᱱᱚᱣᱟᱴᱟᱜ ᱫᱩᱣᱟᱹᱨ ᱦᱚᱸ ᱵᱚᱱᱫᱚᱭᱮᱱᱟ, ᱱᱚᱣᱟᱴᱟᱜ ᱫᱩᱣᱟᱹᱨ ᱦᱚᱸ ᱵᱚᱱᱫᱚᱭᱮᱱᱟ, ᱡᱚᱛᱚ ᱥᱮᱭᱟᱜ ᱫᱩᱣᱟᱹᱨ ᱵᱚᱱᱫᱚ ᱪᱟᱵᱟᱭᱮᱱᱟ᱾ ᱟᱫᱚ ᱢᱩᱪᱟᱹᱫ ᱨᱮᱫᱚ ᱚᱠᱚᱭ ᱴᱷᱮᱡ ᱵᱚᱱ ᱦᱤᱡᱩᱜᱼᱟ? ᱤᱥᱥᱚᱨ ᱴᱷᱮᱡ ᱵᱚᱱ ᱦᱤᱡᱩᱜᱼᱟ᱾ ᱵᱟᱝ, ᱡᱟᱦᱟᱸ ᱛᱤ ᱨᱮᱜᱮ ᱟᱵᱚ ᱢᱩᱥᱠᱤᱞ ᱨᱮᱵᱚᱱ ᱯᱟᱲᱟᱜ, ᱡᱚᱛᱚ ᱠᱷᱚᱡ ᱯᱟᱹᱦᱤᱞ ᱚᱠᱟ ᱨᱮᱵᱚᱱ ᱪᱟᱞᱟᱜᱼᱟ? ᱠᱚᱭ ᱡᱚᱝ ᱨᱮ᱾ ᱮᱱᱛᱮ ᱯᱟᱥᱮᱡ ᱠᱚᱭ ᱡᱚᱝ ᱨᱮᱵᱚᱱ ᱪᱟᱞᱟᱣ ᱞᱮᱱᱠᱷᱟᱱ ᱟᱨ ᱮᱴᱟᱜ ᱫᱩᱣᱟᱹᱨ ᱴᱷᱮᱡ ᱫᱚ ᱪᱟᱞᱟᱜ ᱨᱮᱱᱟᱜ ᱡᱟᱹᱨᱩᱲ ᱫᱚ ᱵᱟᱹᱱᱩᱜᱼᱟ᱾ ᱦᱟᱞᱮᱞᱩᱭᱟ᱾ ᱮᱱᱛᱮ ᱤᱧᱟᱹᱜ ᱚᱠᱟ ᱥᱚᱢᱚᱥᱭᱟ ᱨᱮᱱᱟᱜ ᱥᱚᱢᱟᱫᱷᱟᱱ ᱡᱩᱫᱤ ᱤᱥᱥᱚᱨ ᱵᱟᱵᱟᱭ ᱩᱰᱩᱠ ᱠᱮᱫ, ᱛᱚᱵᱮ ᱟᱨ ᱮᱴᱟᱜ ᱨᱮ ᱪᱟᱞᱟᱜ ᱨᱮᱱᱟᱜ ᱡᱟᱹᱨᱩᱲ ᱫᱚ ᱵᱟᱹᱱᱩᱜ ᱛᱤᱧᱟᱹ᱾ ᱟᱨ ᱤᱥᱥᱚᱨ ᱵᱟᱵᱟ ᱫᱚ ᱡᱚᱛᱚᱣᱟᱜ ᱜᱮ ᱪᱤᱠᱟ ᱫᱟᱲᱮᱭᱟᱜᱼᱟ᱾ ᱛᱚᱵᱮ ᱱᱚᱰᱮ ᱯᱟᱛᱨᱟᱥ ᱦᱟᱡᱚᱛ ᱨᱮᱭ ᱛᱟᱦᱮᱸ ᱠᱟᱱᱟ, ᱠᱟᱹᱞᱤᱥᱤᱭᱟ ᱨᱮ ᱥᱚᱢᱚᱥᱭᱟ ᱦᱮᱡ ᱟᱠᱟᱱᱟ, ᱢᱩᱥᱠᱤᱞᱟᱜ ᱥᱚᱢᱚᱭ ᱦᱮᱡ ᱟᱠᱟᱱᱟ᱾ ᱟᱨ ᱩᱱᱨᱮ ᱢᱟᱱᱰᱤᱨ ᱨᱮᱱ ᱦᱚᱲ ᱫᱚ ᱪᱮᱫ ᱠᱚ ᱪᱤᱠᱟ ᱠᱮᱫᱟ? ᱠᱚ ᱠᱚᱭ ᱡᱚᱝ ᱠᱮᱫᱟ᱾ ᱠᱚᱭ ᱡᱚᱝ ᱨᱮᱠᱚ ᱫᱩᱲᱩᱵ ᱮᱱᱟ, ᱤᱥᱥᱚᱨ ᱴᱷᱮᱱ ᱠᱚ ᱦᱮᱡ ᱮᱱᱟ᱾ ᱠᱚᱭ ᱡᱚᱝ ᱨᱮ ᱤᱥᱥᱚᱨ ᱴᱷᱮᱱ ᱠᱚ, ᱤᱥᱥᱚᱨ ᱥᱟᱢᱟᱝ ᱨᱮᱠᱚ ᱫᱩᱲᱩᱵ ᱮᱱᱟ᱾ ᱥᱮᱨᱢᱟ ᱫᱩᱣᱟᱹᱨ ᱠᱚ ᱴᱷᱚᱜ ᱴᱷᱚᱜ ᱠᱮᱫᱟ᱾ ᱚᱱᱟ ᱥᱮᱨᱢᱟ ᱨᱮᱱᱟᱜ ᱜᱷᱟᱱᱴᱤ, ᱚᱱᱟ ᱨᱩᱨᱩ ᱠᱚ ᱮᱦᱚᱵ ᱮᱱᱟ᱾ ᱟᱨ ᱞᱟᱦᱟ ᱥᱮᱫ ᱫᱮᱞᱟ ᱵᱚᱱ ᱧᱮᱞᱟ ᱪᱮᱫ ᱪᱤᱠᱟᱭᱮᱱᱟ 6 ᱠᱟᱹᱞᱤ ᱨᱮ᱾ ᱚᱱᱟ ᱦᱤᱞᱳᱜ ᱦᱮᱨᱚᱫ ᱫᱚ ᱯᱟᱛᱨᱟᱥ ᱵᱤᱪᱟᱹᱨᱤ ᱞᱟᱹᱜᱤᱫ ᱮ ᱩᱰᱩᱠ ᱟᱹᱜᱩᱭᱮᱭᱟ᱾ ᱚᱱᱟ ᱞᱟᱦᱟ ᱧᱤᱫᱟᱹ ᱯᱟᱛᱨᱟᱥ ᱫᱚ ᱵᱟᱨᱭᱟ ᱯᱟᱞᱴᱚᱱ ᱛᱟᱞᱟᱨᱮ ᱡᱟᱹᱯᱤᱫ ᱟᱠᱟᱫ ᱛᱟᱦᱮᱸ ᱠᱟᱱᱟ᱾ ᱵᱩᱡᱽ ᱠᱟᱜ ᱢᱮ, ᱵᱟᱨᱭᱟ ᱯᱟᱞᱴᱚᱱ, ᱱᱚᱛᱮ ᱢᱤᱫᱴᱮᱡ ᱥᱤᱯᱟᱹᱦᱤ, ᱱᱟᱛᱮ ᱢᱤᱫᱴᱮᱡ ᱥᱤᱯᱟᱹᱦᱤ, ᱯᱟᱥᱮᱡ ᱫᱟᱹᱲ, ᱚᱱᱟ ᱤᱭᱟᱹᱛᱮ ᱪᱮᱫ ᱞᱮᱠᱟ ᱮᱠᱫᱚᱢ ᱵᱟᱨᱭᱟ ᱥᱤᱯᱟᱹᱦᱤ ᱛᱟᱞᱟᱨᱮ ᱩᱱᱤ ᱫᱚᱠᱚ ᱫᱚᱦᱚ ᱟᱠᱟᱫᱮᱭᱟ᱾ ᱟᱨ ᱚᱱᱟ ᱡᱟᱢᱟᱱᱟ ᱨᱮᱫᱚ ᱱᱚᱝᱠᱟᱭᱮᱫ ᱠᱚ ᱛᱟᱦᱮᱸ ᱟᱠᱚ, ᱱᱩᱭ ᱥᱤᱯᱟᱹᱦᱤᱭᱟᱜ ᱡᱟᱸᱜᱟ ᱨᱮ ᱟᱨ ᱦᱟᱹᱱᱤᱭᱟᱜ ᱥᱤᱯᱟᱹᱦᱤᱭᱟᱜ ᱡᱟᱸᱜᱟ ᱨᱮ, ᱱᱩᱭᱟᱜ ᱢᱤᱫᱴᱮᱡ ᱡᱟᱸᱜᱟ ᱟᱨ ᱦᱟᱹᱱᱤᱭᱟᱜ, ᱱᱩᱭᱟᱜ ᱢᱤᱫ ᱱᱟᱠᱷᱟ ᱨᱮᱱᱟᱜ ᱡᱟᱸᱜᱟ ᱦᱟᱹᱱᱤᱭᱟᱜ ᱥᱤᱯᱟᱹᱦᱤᱭᱟᱜ ᱡᱟᱸᱜᱟ ᱨᱮ, ᱟᱨ ᱱᱚᱣᱟ ᱱᱟᱠᱷᱟ ᱨᱮᱱᱟᱜ ᱡᱟᱸᱜᱟ ᱱᱩᱭᱴᱟᱜ ᱥᱤᱯᱟᱹᱦᱤᱭᱟᱜ ᱡᱟᱸᱜᱟ ᱨᱮᱠᱚ ᱤᱭᱟᱹ ᱢᱤᱫ ᱠᱟᱜ ᱠᱟᱱ ᱛᱟᱦᱮᱸ ᱠᱟᱱᱟ, ᱪᱮᱫ ᱠᱚ ᱢᱮᱱᱟ, ᱠᱩᱞᱩᱯ ᱢᱤᱫ ᱠᱟᱜ ᱠᱟᱱ ᱛᱟᱦᱮᱸ ᱠᱟᱱᱟ᱾ ᱢᱟ ᱟᱫᱚᱢ ᱚᱠᱟ ᱥᱮᱫ ᱮᱢ ᱫᱟᱹᱲᱟ? ᱦᱮᱸ᱾ ᱵᱟᱱᱟᱨ ᱥᱤᱯᱟᱹᱦᱤ ᱛᱟᱞᱟᱨᱮ ᱩᱱᱤ ᱫᱚᱭ ᱛᱟᱦᱮᱸ ᱠᱟᱱᱟ᱾ ᱩᱱᱨᱮ ᱯᱨᱚᱵᱷᱩ ᱨᱮᱱ ᱢᱤᱫᱴᱮᱱ ᱜᱚᱰᱮᱛ ᱫᱚ ᱟᱪᱠᱟ ᱜᱮ ᱦᱮᱡ ᱠᱟᱛᱮ ᱚᱸᱰᱮᱭ ᱛᱤᱸᱜᱩᱭᱮᱱᱟ᱾ ᱚᱱᱟᱛᱮ ᱦᱟᱡᱚᱛ ᱚᱲᱟᱜ ᱨᱮᱭᱟᱜ ᱚᱱᱟ ᱠᱟᱸᱫᱷᱟ ᱨᱮ ᱢᱟᱨᱥᱟᱞ ᱵᱟᱢᱵᱮᱨ ᱮᱱᱟ᱾ ᱥᱮᱨᱢᱟ ᱜᱚᱰᱮᱛ ᱫᱚ ᱯᱟᱛᱨᱟᱥ ᱠᱚᱠᱷᱟ ᱨᱮ ᱪᱮᱴᱟᱜ ᱠᱮᱫᱮ ᱛᱮᱭᱮ ᱮᱵᱷᱮᱱ ᱠᱮᱫᱮᱭᱟ ᱟᱨᱮ ᱢᱮᱛᱟᱫᱮᱭᱟ, "ᱩᱥᱟᱹᱨᱟ ᱵᱮᱨᱮᱫ ᱜᱚᱫᱚᱜ ᱢᱮ᱾ ᱟᱨ ᱤᱱᱟᱹ ᱛᱮᱜᱮ ᱯᱟᱛᱨᱟᱥᱟᱜ ᱵᱟᱱᱟᱨ ᱛᱤ ᱠᱷᱚᱱ ᱥᱤᱠᱲᱤ ᱫᱚ ᱧᱩᱨ ᱮᱱᱟ᱾ ᱚ, ᱛᱤ, ᱡᱟᱸᱜᱟ ᱫᱚ ᱵᱟᱝ, ᱛᱤ ᱨᱮ ᱛᱟᱦᱮᱸ ᱠᱟᱱᱟ᱾ ᱵᱟᱱᱟᱨ ᱛᱤ ᱠᱷᱚᱱ ᱪᱤᱠᱟᱭᱮᱱᱟ? ᱥᱤᱠᱲᱤ ᱫᱚ ᱧᱩᱨ ᱮᱱᱟ᱾ ᱠᱟᱹᱞᱤᱥᱤᱭᱟ ᱪᱮᱫ ᱮ ᱪᱤᱠᱟᱭᱮᱫ ᱛᱟᱦᱮᱸ ᱠᱟᱱᱟ? ᱠᱚᱭ ᱡᱚᱝ ᱮᱫ ᱛᱟᱦᱮᱸ ᱠᱟᱱᱟ᱾ ᱢᱩᱦᱤᱱ ᱨᱮ ᱯᱟᱲᱟᱣ ᱟᱠᱟᱱᱟ, ᱠᱟᱹᱞᱤᱥᱤᱭᱟ ᱪᱮᱫ ᱮ ᱪᱤᱠᱟᱭᱮᱫ ᱛᱟᱦᱮᱸ ᱠᱟᱱᱟ? ᱠᱚᱭ ᱡᱚᱝ ᱮᱫ ᱠᱟᱱ ᱛᱟᱦᱮᱸ ᱠᱟᱱᱟ᱾ ᱟᱨ ᱥᱮᱨᱢᱟ ᱨᱮᱱᱟᱝ ᱫᱩᱣᱟᱹᱨ ᱡᱷᱤᱡ ᱮᱱᱟ᱾ ᱟᱨ ᱥᱮᱨᱢᱟ ᱨᱮᱱᱟᱝ ᱫᱩᱣᱟᱹᱨ ᱡᱷᱤᱡ ᱮᱱ ᱠᱷᱟᱱ ᱪᱮᱫ ᱪᱤᱠᱟᱭᱮᱱᱟ? ᱥᱮᱨᱢᱟ ᱜᱚᱰᱮᱛ ᱤᱥᱚᱨ ᱵᱟᱵᱟᱭ ᱠᱳᱞ ᱠᱮᱫᱮᱭᱟ᱾ ᱟᱨ ᱚᱱᱟ ᱦᱟᱡᱚᱛ ᱚᱲᱟᱜ ᱨᱮ, ᱡᱟᱦᱟᱸ ᱫᱚ ᱱᱩᱠᱤᱱ ᱵᱟᱨᱭᱟ ᱯᱟᱞᱴᱚᱱ ᱛᱟᱞᱟ ᱨᱮᱠᱚ ᱠᱩᱞᱩᱯ ᱟᱠᱟᱫᱮ ᱛᱟᱦᱮᱸᱫ, ᱥᱤᱠᱲᱤ ᱟᱠᱟᱫᱮ ᱛᱟᱦᱮᱸᱫ ᱠᱚ, ᱚᱸᱰᱮ ᱢᱟᱨᱥᱟᱞ ᱮᱱᱟ᱾ ᱟᱨ ᱩᱱᱤ ᱫᱚᱭ ᱡᱟᱹᱯᱤᱫ ᱟᱠᱟᱫ ᱛᱟᱦᱮᱸ ᱠᱟᱱᱟ ᱯᱟᱛᱨᱟᱥ ᱫᱚ᱾ ᱚᱦᱚᱧ ᱢᱮᱱ ᱠᱮᱭᱟ, ᱯᱟᱥᱮᱡ ᱵᱷᱟᱵᱽᱱᱟ ᱨᱮᱢ ᱛᱟᱦᱮᱱ ᱠᱷᱟᱱ ᱡᱟᱹᱯᱤᱫᱚᱜᱼᱟ? ᱵᱟᱝ ᱡᱟᱹᱯᱤᱫᱚᱜᱼᱟ᱾ ᱵᱷᱟᱵᱽᱱᱟ ᱨᱮᱢ ᱛᱟᱦᱮᱱ ᱠᱷᱟᱡ ᱫᱚ ᱵᱟᱝ ᱡᱟᱹᱯᱤᱫᱚᱜᱼᱟ᱾ ᱢᱮᱱᱠᱷᱟᱱ ᱯᱟᱛᱨᱟᱥ ᱫᱚ ᱱᱚᱰᱮ ᱢᱮᱱᱫᱟ, ᱡᱟᱹᱯᱤᱫ ᱟᱠᱟᱫ ᱛᱟᱦᱮᱸ ᱠᱟᱱᱟ᱾ ᱛᱟᱨ ᱢᱟᱱᱮ ᱩᱱᱤ ᱫᱚ ᱦᱟᱡᱚᱛ ᱨᱮ ᱢᱮᱱᱟᱭ ᱨᱮᱦᱚᱸ, ᱮᱱ ᱨᱮᱦᱚᱸ ᱵᱷᱟᱵᱽᱱᱟ ᱨᱮᱫᱚ ᱵᱟᱹᱱᱩᱭᱟ᱾ ᱮᱱᱛᱮᱭ ᱵᱟᱰᱟᱭᱟ, ᱡᱩᱫᱤ ᱤᱥᱚᱨ ᱨᱟᱜ ᱥᱟᱱᱟ ᱢᱮᱱᱟᱜ ᱛᱤᱧ, ᱱᱚᱣᱟ ᱦᱟᱡᱚᱛ ᱨᱮᱧ ᱦᱟᱡᱚᱛ ᱠᱟᱛᱮ, ᱤᱱᱟᱹ ᱛᱟᱭᱚᱢ ᱡᱩᱫᱤ ᱤᱧᱤᱧ ᱜᱚᱡ ᱦᱚᱪᱚᱜ, ᱱᱚᱣᱟ ᱦᱚᱸ ᱤᱥᱚᱨᱟᱜ ᱥᱟᱱᱟ ᱠᱟᱱ ᱠᱷᱟᱡ, ᱡᱟᱦᱟᱱ ᱥᱚᱢᱚᱥᱥᱟ ᱵᱟᱝ ᱠᱟᱱᱟ᱾ ᱮᱱᱛᱮ ᱪᱟᱦᱮ ᱡᱤᱣᱮᱫ ᱤᱧ ᱛᱟᱦᱮᱱ, ᱪᱟᱦᱮ ᱜᱩᱡᱩᱜ, ᱤᱥᱚᱨ ᱜᱮ ᱤᱧᱟᱹᱜ ᱡᱤᱵᱚᱱ ᱨᱮᱫᱚ ᱡᱮᱢᱚᱱ ᱢᱚᱦᱤᱢᱟᱭ ᱧᱟᱢ᱾ ᱟᱫᱚ ᱚᱱᱟ ᱤᱭᱟᱹᱛᱮ ᱩᱱᱤ ᱫᱚ ᱜᱩᱡᱩᱜ ᱨᱮᱱᱟᱜ ᱦᱚᱸ ᱵᱚᱛᱚᱨ ᱵᱟᱝ ᱛᱟᱦᱮᱸ ᱠᱟᱱ ᱛᱟᱭᱟ᱾ ᱟᱨ ᱯᱟᱥᱮᱡ ᱱᱚᱣᱟ ᱦᱚᱸᱭ ᱦᱩᱫᱤᱥᱮᱫ ᱠᱟᱱ ᱛᱟᱦᱮᱸ ᱠᱟᱱᱟ, ᱤᱥᱚᱨᱟᱜ ᱥᱟᱱᱟ ᱡᱩᱫᱤ ᱢᱮᱱᱟᱜ ᱠᱷᱟᱡ, ᱩᱱᱤ ᱢᱟᱭ ᱪᱷᱟᱰᱟᱣ ᱤᱫᱤᱭᱤᱧ᱾ ᱮᱱᱛᱮ ᱱᱚᱣᱟ ᱠᱷᱚᱡ ᱞᱟᱦᱟ ᱨᱮᱦᱚᱸ ᱡᱮᱦᱮᱞ ᱨᱮᱠᱚ ᱤᱫᱤ ᱞᱮᱫᱮᱭᱟ, ᱟᱨ ᱚᱸᱰᱮ ᱠᱷᱚᱱ ᱦᱚᱸᱭ ᱪᱷᱟᱰᱟᱣ ᱩᱰᱩᱠ ᱞᱮᱱᱟ᱾ ᱟᱨ ᱩᱱᱤ ᱦᱩᱫᱤᱥᱮᱫ ᱛᱟᱦᱮᱸ ᱠᱟᱱᱟ, ᱯᱟᱥᱮᱡ ᱱᱤᱭᱟᱹ ᱫᱷᱟᱣ ᱦᱚᱸ ᱡᱟᱹᱨᱩᱲ ᱮ ᱪᱷᱟᱰᱟᱣ ᱤᱫᱤᱭᱤᱧᱟ ᱤᱥᱚᱨ ᱫᱚ᱾ ᱟᱫᱚ ᱡᱩᱫᱤ ᱤᱥᱚᱨ ᱵᱟᱵᱟᱭ ᱪᱷᱟᱰᱟᱣ ᱤᱫᱤᱭᱤᱧ ᱠᱷᱟᱡ, ᱪᱮᱫ ᱨᱮᱱᱟᱝ ᱵᱚᱛᱚᱨ? ᱪᱮᱫ ᱨᱮᱱᱟᱜ ᱦᱚᱸ ᱵᱚᱛᱚᱨ ᱫᱚ ᱵᱟᱝ᱾ ᱟᱨ ᱚᱱᱟᱛᱮ ᱟᱨᱟᱢ ᱛᱮ ᱡᱟᱹᱯᱤᱫ ᱮᱫ ᱠᱟᱱ ᱛᱟᱦᱮᱸ ᱠᱟᱱᱟ᱾ ᱟᱨ ᱛᱚᱵᱮ ᱩᱱᱤ ᱫᱚ ᱪᱤᱠᱟ ᱠᱮᱫᱟᱭ, ᱱᱚᱰᱮ ᱠᱚᱠᱷᱟ ᱨᱮ ᱛᱷᱚᱲᱟᱭ ᱱᱚᱝᱠᱟᱭ ᱤᱭᱟᱹ ᱠᱮᱫᱮᱭᱟ, ᱪᱮᱴᱟᱜ ᱠᱮᱫᱮᱭᱟ, "ᱢᱟ ᱵᱮᱨᱮᱫ ᱢᱮ, ᱵᱮᱨᱮᱫ ᱢᱮ᱾" ᱟᱨᱮ ᱵᱮᱨᱮᱫ ᱠᱮᱫᱮᱭᱟ, ᱧᱮᱞ ᱠᱮᱫ ᱢᱟᱭ ᱥᱤᱠᱲᱤ ᱦᱚᱸ ᱪᱷᱟᱰᱟᱣ ᱟᱠᱟᱱ᱾ ᱟᱨ ᱤᱱᱟᱹ ᱛᱟᱭᱚᱢ ᱚᱸᱰᱮ ᱠᱷᱚᱡ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱩᱱᱨᱮ ᱥᱮᱨᱢᱟ ᱜᱚᱰᱮᱛ ᱫᱚ ᱯᱟᱛᱨᱟᱥ ᱮ ᱢᱮᱛᱟ ᱫᱮᱭᱟ, "ᱢᱟ ᱯᱟᱴᱷᱮ ᱠᱮᱴᱮᱡᱚᱜ ᱢᱮ ᱟᱨ ᱡᱟᱸᱜᱟ ᱨᱮ ᱯᱟᱱᱟᱦᱤ ᱦᱚᱨᱚᱜᱽ ᱢᱮ᱾" ᱠᱷᱟᱱ ᱯᱟᱛᱨᱟᱥ ᱫᱚᱭ ᱚᱱᱠᱟ ᱠᱮᱫᱟ᱾ ᱟᱨ ᱥᱮᱨᱢᱟ ᱜᱚᱰᱮᱛ ᱫᱚ ᱩᱱᱤᱭᱮ ᱢᱮᱛᱟ ᱫᱮᱭᱟ, "ᱟᱢᱟᱜ ᱚᱭᱳᱱᱟᱜ ᱛᱮ ᱚᱭᱳᱜ ᱢᱮ ᱟᱨ ᱯᱟᱸᱡᱟᱧ ᱢᱮ᱾" ᱯᱟᱛᱨᱟᱥ ᱫᱚ ᱩᱱᱤ ᱛᱟᱭᱚᱢ ᱛᱟᱭᱚᱢ ᱛᱮ ᱦᱟᱡᱚᱛ ᱚᱲᱟᱜ ᱠᱷᱚᱱ ᱵᱟᱦᱨᱮ ᱛᱮᱭᱮ ᱩᱰᱩᱠ ᱦᱮᱡ ᱮᱱᱟ᱾ ᱢᱮᱱᱠᱷᱟᱱ ᱵᱟᱭ ᱵᱩᱡᱷᱟᱹᱣ ᱫᱟᱲᱮᱭᱟᱫᱟ ᱥᱮᱨᱢᱟ ᱜᱚᱰᱮᱛ ᱦᱚᱛᱮᱛᱮ ᱦᱩᱭᱩᱜ ᱠᱟᱱᱟᱜ ᱫᱚ ᱥᱟᱹᱨᱤ ᱠᱟᱱᱟ ᱢᱮᱱᱛᱮ᱾ ᱩᱱᱤ ᱫᱚᱭ ᱦᱩᱫᱤᱥ ᱠᱮᱫᱟ ᱫᱚᱨᱥᱚᱱᱮ ᱧᱮᱧᱮᱞ ᱠᱟᱱᱟ᱾ ᱩᱱᱠᱤᱱ ᱫᱚ ᱯᱟᱹᱦᱤᱞ ᱟᱨ ᱫᱚᱥᱟᱨ ᱯᱟᱦᱨᱟᱫᱟᱨ ᱠᱚ ᱠᱤᱱ ᱯᱟᱨᱚᱢ ᱠᱮᱫ ᱠᱚ ᱠᱷᱟᱱ, ᱱᱟᱝᱜᱽᱨᱟ ᱦᱟᱜ ᱵᱚᱞᱚᱜ ᱢᱮᱬᱦᱮᱫ ᱥᱤᱞᱯᱤᱧ ᱫᱩᱣᱟᱹᱨ ᱴᱷᱮᱱ ᱠᱤᱱ ᱥᱮᱴᱮᱨᱮᱱᱟ ᱟᱨ ᱥᱤᱞᱯᱤᱧ ᱫᱚ ᱟᱡ ᱛᱮᱜᱮ ᱡᱷᱤᱡ ᱮᱱᱟ ᱟᱨ ᱩᱱᱠᱤᱱ ᱫᱚ ᱚᱱᱟ ᱛᱟᱞᱟ ᱛᱮᱠᱤᱱ ᱩᱰᱩᱠ ᱦᱮᱡ ᱮᱱᱟ᱾ ᱟᱫᱚ ᱢᱤᱫᱴᱮᱱ ᱦᱚᱨ ᱛᱮᱠᱤᱱ ᱪᱟᱞᱟᱜ ᱠᱟᱱ ᱛᱟᱦᱮᱸ ᱠᱟᱱ ᱨᱮ ᱥᱮᱨᱢᱟ ᱜᱚᱰᱮᱛ ᱫᱚ ᱟᱪᱠᱟ ᱜᱮ ᱯᱟᱛᱨᱟᱥᱮ ᱵᱟᱹᱜᱤ ᱚᱴᱚᱣᱟᱫᱮᱭᱟ᱾ ᱩᱱᱤ ᱫᱚᱭ ᱦᱩᱫᱤᱥ ᱫᱟ, ᱯᱟᱥᱮᱡ ᱱᱚᱣᱟ ᱫᱚ ᱪᱮᱫ ᱫᱚᱨᱥᱚᱱ ᱪᱚᱧ ᱧᱮᱞ ᱮᱫᱟ᱾ ᱮᱱᱛᱮ ᱛᱟᱞᱟ ᱧᱤᱫᱟᱹ ᱨᱮ ᱥᱮᱨᱢᱟ ᱜᱚᱰᱮᱛ ᱫᱚ ᱪᱮᱫ ᱪᱤᱠᱟ ᱠᱮᱫᱮᱭᱟ? ᱩᱱᱤ ᱵᱮᱨᱮᱫ ᱠᱮᱫᱮᱭᱟ, "ᱢᱟ ᱯᱟᱱᱟᱦᱤ ᱦᱚᱨᱚᱜᱽ ᱢᱮ, ᱢᱟ ᱠᱤᱪᱨᱤᱡ ᱦᱚᱨᱚᱜᱽ ᱢᱮ, ᱢᱟ ᱩᱭᱩᱜ ᱢᱮ, ᱢᱟ ᱯᱟᱴᱷᱮ ᱠᱮᱴᱮᱡᱚᱜ ᱢᱮ, ᱫᱮᱞᱟᱧ ᱩᱰᱩᱠ ᱤᱫᱤᱭᱮᱫ ᱢᱮᱭᱟ᱾" ᱥᱮᱨᱢᱟ ᱜᱚᱰᱮᱛ ᱫᱚ ᱚᱱᱟ ᱦᱟᱡᱚᱛ ᱠᱷᱚᱡ ᱯᱟᱛᱨᱟᱥᱮ ᱩᱰᱩᱠ ᱤᱫᱤ ᱠᱮᱫᱮᱭᱟ᱾ ᱟᱨ ᱯᱟᱛᱨᱟᱥ ᱫᱚ ᱞᱟᱦᱟ ᱫᱚ ᱵᱟᱭ ᱵᱩᱡᱮᱫ ᱛᱟᱦᱮᱸ ᱠᱟᱱᱟ᱾ ᱩᱱᱤ ᱫᱚᱭ ᱢᱮᱱᱫᱟ, "ᱯᱟᱥᱮᱡ ᱪᱮᱫ ᱫᱚᱨᱥᱚᱱ ᱪᱚᱧ ᱧᱮᱞᱮᱫ᱾" ᱢᱮᱱᱠᱷᱟᱱ ᱛᱟᱭᱚᱢ ᱛᱮᱭ ᱵᱟᱰᱟᱭ ᱠᱮᱫᱟ, "ᱵᱟᱝ, ᱱᱚᱣᱟ ᱫᱚ ᱥᱟᱹᱨᱤᱭᱟᱜ ᱠᱟᱱᱟ, ᱤᱧ ᱫᱚ ᱤᱥᱥᱚᱨ ᱵᱟᱵᱟ ᱦᱟᱡᱚᱛ ᱠᱷᱚᱱᱮ ᱩᱰᱩᱠ ᱟᱹᱜᱩ ᱟᱠᱟᱫᱤᱧᱟ᱾" ᱪᱮᱠᱟᱛᱮ ᱱᱚᱣᱟ ᱦᱩᱭᱱᱟ? ᱪᱮᱠᱟᱛᱮ ᱦᱟᱡᱚᱛ ᱨᱮᱱ ᱫᱚᱭ ᱩᱰᱩᱠ ᱮᱱᱟ? ᱮᱱᱛᱮ ᱠᱟᱹᱞᱤᱥᱤᱭᱟ ᱠᱚᱭ ᱡᱚᱝ ᱠᱟᱱ ᱛᱟᱦᱮᱸ ᱠᱟᱱᱟ᱾ ᱛᱤᱱᱟᱹᱜ ᱫᱟᱢᱟᱱᱟᱜ ᱡᱤᱱᱤᱥ ᱠᱟᱱᱟ ᱠᱚᱭ ᱡᱚᱝ ᱫᱚ᱾ ᱚᱦᱚᱧ ᱢᱮᱱ ᱠᱮᱭᱟ ᱱᱚᱣᱟ ᱟᱰᱮ ᱯᱟᱥᱮ ᱨᱮ ᱪᱮᱫ ᱠᱚ ᱡᱟᱹᱨᱩᱲ ᱢᱮᱱᱟᱜ ᱛᱟᱵᱚᱱᱟ᱾ ᱟᱭᱢᱟ, ᱟᱭᱢᱟ ᱩᱛᱟᱹᱨ ᱡᱟᱹᱨᱩᱲ ᱢᱮᱱᱟᱜᱼᱟ᱾ ᱛᱮᱦᱮᱧ ᱦᱩᱭ ᱫᱟᱲᱮᱭᱟᱜᱼᱟ ᱟᱵᱚᱨᱮᱱ ᱦᱚᱲ ᱦᱚᱯᱚᱱ ᱛᱮᱦᱮᱧ ᱦᱟᱡᱚᱛ ᱨᱮ ᱵᱟᱹᱱᱩᱜ ᱠᱚᱣᱟ, ᱢᱮᱱᱠᱷᱟᱡ ᱥᱚᱭᱛᱟᱱᱟᱜ ᱜᱳᱞᱟᱢᱤ ᱨᱮ ᱢᱮᱱᱟᱜ ᱠᱚᱣᱟ᱾ ᱛᱮᱦᱮᱧ ᱯᱟᱥᱮᱡ ᱦᱟᱡᱚᱛ ᱨᱮ ᱩᱱᱠᱩ ᱵᱟᱹᱱᱩᱜ ᱠᱚᱣᱟ ᱟᱵᱚᱨᱮᱱ ᱦᱚᱲ ᱦᱚᱯᱚᱱ, ᱢᱮᱱᱠᱷᱟᱱ ᱮᱱ ᱨᱮᱦᱚᱸ ᱩᱱᱠᱩ ᱥᱚᱭᱛᱟᱱᱟᱜ ᱜᱳᱞᱟᱢᱤ ᱨᱮ ᱢᱮᱱᱟᱜ ᱠᱚᱣᱟ᱾ ᱟᱭᱢᱟ ᱨᱚᱠᱚᱢᱟᱜ ᱜᱳᱞᱟᱢᱤ ᱨᱮ, ᱦᱟᱺᱰᱤ ᱧᱩ ᱵᱩᱞᱩᱜ ᱨᱮᱱᱟᱜ ᱜᱳᱞᱟᱢᱤ, ᱨᱮᱸᱜᱮᱡ ᱚᱨᱮᱡ, ᱨᱮᱸᱜᱮᱡ ᱛᱮᱛᱟᱝ ᱨᱮᱭᱟᱜ ᱜᱳᱞᱟᱢᱤ, ᱟᱨ ᱟᱭᱢᱟ ᱨᱚᱠᱚᱢᱟᱜ ᱜᱳᱞᱟᱢᱤ ᱨᱮ ᱟᱵᱚᱨᱮᱱ ᱦᱚᱲ ᱦᱚᱯᱚᱱ ᱠᱚ ᱢᱮᱱᱟᱜ ᱠᱚᱣᱟ᱾ ᱦᱟᱡᱚᱛ ᱵᱷᱤᱛᱨᱤ ᱨᱮᱫᱚ ᱵᱟᱹᱱᱩᱜ ᱠᱚᱣᱟ, ᱵᱟᱦᱨᱮ ᱨᱮᱜᱮ ᱦᱟᱡᱚᱛ ᱵᱷᱤᱛᱨᱤ ᱨᱮᱱ ᱦᱚᱲ ᱞᱮᱠᱟ ᱢᱮᱱᱟᱜ ᱠᱚᱣᱟ᱾ ᱤᱧ ᱠᱷᱚᱱ ᱠᱟᱹᱴᱤᱡ ᱠᱟᱹᱴᱤᱡ ᱦᱚᱲ ᱦᱟᱺᱰᱤ ᱧᱩ ᱧᱩ ᱛᱮᱠᱚ ᱧᱩ ᱜᱚᱡ ᱮᱱᱟ᱾ ᱟᱞᱮ ᱜᱷᱟᱨᱚᱸᱡᱽ ᱨᱮᱜᱮ ᱠᱚᱢ ᱥᱮ ᱠᱚᱢ ᱯᱮ ᱯᱩᱱ ᱦᱚᱲ ᱧᱩ ᱜᱚᱡ᱾ ᱧᱩ ᱟᱨ ᱟᱭᱢᱟ ᱨᱚᱠᱚᱢᱟᱜ ᱱᱚᱝᱠᱟᱱᱟᱜ ᱡᱤᱱᱤᱥ ᱨᱮ ᱟᱵᱚᱨᱮᱱ ᱦᱚᱲ ᱦᱚᱯᱚᱱ ᱢᱮᱱᱟᱜ ᱠᱚᱣᱟ, ᱡᱟᱦᱟᱸᱭ ᱫᱚ ᱥᱚᱭᱛᱟᱱᱟᱜ ᱜᱳᱞᱟᱢᱤ ᱨᱮ ᱢᱮᱱᱟᱜ ᱠᱚᱣᱟ᱾ ᱡᱤᱥᱩ ᱢᱟᱹᱥᱤ ᱢᱮᱱ ᱮᱫᱟ, ᱡᱟᱦᱟᱸᱭᱮ ᱠᱟᱹᱭᱮᱫ ᱠᱟᱱ, ᱩᱱᱤ ᱫᱚ ᱠᱟᱹᱭ ᱨᱮᱱ ᱜᱳᱞᱟᱢ ᱠᱟᱱᱟᱭ᱾ ᱡᱟᱦᱟᱸᱭᱮ ᱠᱟᱹᱭᱮᱫ ᱠᱟᱱ, ᱩᱱᱤ ᱫᱚ ᱠᱟᱹᱭ ᱨᱮᱱ ᱜᱳᱞᱟᱢ ᱠᱟᱱᱟᱭ᱾ ᱛᱮᱦᱮᱧ ᱟᱵᱚᱨᱮᱱ ᱦᱚᱲ ᱦᱚᱯᱚᱱ ᱯᱟᱥᱮᱡ ᱵᱟᱦᱨᱮ ᱨᱮᱜᱮ ᱢᱮᱱᱟᱜ ᱠᱚᱣᱟ, ᱦᱟᱡᱚᱛ ᱵᱷᱤᱛᱨᱤ ᱨᱮᱫᱚ ᱵᱟᱹᱱᱩᱜ ᱠᱚᱣᱟ, ᱢᱮᱱᱠᱷᱟᱡ ᱛᱮᱦᱮᱧ ᱟᱭᱢᱟ ᱨᱚᱠᱚᱢᱟᱜ ᱦᱟᱡᱚᱛ ᱨᱮ ᱢᱮᱱᱟᱜ ᱠᱚᱣᱟ ᱛᱮᱦᱮᱧ᱾ ᱟᱨ ᱚᱱᱟ ᱦᱟᱡᱚᱛ ᱠᱷᱚᱱ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱪᱷᱟᱰᱟᱣ, ᱩᱱᱠᱩ ᱡᱮᱢᱚᱱ ᱠᱚ ᱪᱷᱟᱰᱟ᱾ ᱤᱥᱥᱚᱨ ᱵᱟᱵᱟᱣᱟᱜ ᱱᱚᱣᱟ ᱥᱟᱱᱟ ᱢᱮᱱᱟᱜᱼᱟ, ᱡᱮᱢᱚᱱ ᱡᱚᱛᱚ ᱦᱚᱲ ᱠᱚ ᱤᱥᱥᱚᱨ ᱠᱚ ᱵᱟᱰᱟᱭ᱾ ᱥᱚᱭᱛᱟᱱᱟᱜ ᱚᱱᱟ ᱦᱟᱡᱚᱛ ᱠᱷᱚᱱ, ᱥᱚᱭᱛᱟᱱᱟᱜ ᱚᱱᱟ ᱜᱳᱞᱟᱢᱤ ᱠᱷᱚᱱ ᱡᱮᱢᱚᱱ ᱠᱚ ᱪᱷᱟᱰᱟᱣ ᱦᱤᱡᱩᱜ᱾ ᱟᱨ ᱛᱮᱦᱮᱧ ᱡᱩᱫᱤ ᱵᱟᱠᱚ ᱪᱷᱟᱰᱟᱣ ᱦᱤᱡᱩᱜ ᱠᱟᱱᱟ, ᱚᱱᱟ ᱨᱮᱱᱟᱜ ᱠᱟᱨᱚᱱ ᱱᱚᱣᱟ ᱦᱚᱸ ᱦᱩᱭ ᱫᱟᱲᱮᱭᱟᱜᱼᱟ, ᱯᱟᱥᱮᱡ ᱟᱵᱚ ᱵᱟᱵᱚᱱ ᱠᱚᱭᱮᱫ, ᱯᱟᱥᱮᱡ ᱟᱵᱚ ᱵᱟᱵᱚᱱ ᱠᱚᱭᱮᱫ, ᱯᱟᱥᱮᱡ ᱤᱥᱥᱚᱨ ᱵᱟᱵᱟ ᱫᱚ ᱱᱚᱣᱟ ᱠᱚᱭᱚᱜ ᱦᱚᱨ ᱨᱮ ᱢᱮᱱᱟᱭ ᱡᱮ ᱟᱵᱚ ᱵᱚᱱ ᱠᱚᱭ᱾ ᱮᱱᱛᱮ ᱯᱟᱛᱨᱟᱥ ᱛᱤᱱ ᱫᱷᱟᱹᱵᱤᱡ ᱵᱟᱠᱚ ᱠᱚᱭ ᱞᱮᱫᱟ ᱠᱟᱹᱞᱤᱥᱤᱭᱟ ᱨᱮᱱ ᱦᱚᱲ ᱠᱚ, ᱛᱤᱱ ᱫᱷᱟᱹᱵᱤᱡ ᱢᱟᱱᱰᱤ ᱨᱮᱱ ᱦᱚᱲ ᱠᱚ ᱵᱟᱠᱚ ᱠᱚᱭ ᱟᱠᱟᱫ ᱛᱟᱦᱮᱸᱫ, ᱯᱟᱛᱨᱟᱥ ᱫᱚ ᱚᱠᱟᱨᱮᱭ ᱛᱟᱦᱮᱸ ᱠᱟᱱᱟ? ᱦᱟᱡᱚᱛ ᱨᱮᱭ ᱛᱟᱦᱮᱸ ᱠᱟᱱᱟ᱾ ᱢᱮᱱᱠᱷᱟᱱ ᱛᱤᱨᱮ ᱠᱚ ᱠᱚᱭ ᱡᱚᱝ ᱠᱮᱫᱟ, ᱪᱮᱫ ᱪᱤᱠᱟᱭᱮᱱᱟ? ᱚᱱᱟ ᱥᱤᱠᱲᱤ ᱨᱟᱲᱟᱭᱮᱱᱟ᱾ ᱦᱟᱞᱮᱞᱩᱭᱟ᱾ ᱫᱩᱣᱟᱹᱨ ᱡᱷᱤᱡ ᱮᱱᱟ᱾ ᱟᱨ ᱩᱱᱠᱩ ᱛᱤᱱᱟᱹᱜ ᱠᱚ ᱯᱟᱞᱴᱚᱱ ᱠᱚᱠᱚ ᱛᱟᱦᱮᱸ ᱠᱟᱱ, ᱩᱱᱠᱩ ᱫᱚ ᱥᱮ ᱤᱥᱥᱚᱨ ᱵᱟᱵᱟ ᱯᱩᱨᱟᱹ ᱡᱟᱹᱯᱤᱫ ᱦᱚᱪᱚ ᱠᱮᱫ ᱠᱚᱣᱟ᱾ ᱛᱮᱦᱮᱧ ᱡᱩᱫᱤ ᱟᱵᱚ ᱠᱚᱭ ᱡᱚᱝ, ᱛᱮᱦᱮᱧ ᱟᱵᱚᱨᱮᱱ ᱦᱚᱲ ᱡᱟᱦᱟᱸᱭ ᱦᱟᱡᱚᱛ ᱨᱮ ᱢᱮᱱᱟᱜ ᱠᱚ, ᱠᱟᱹᱭ ᱨᱮᱱᱟᱝ ᱦᱟᱡᱚᱛ ᱨᱮ ᱢᱮᱱᱟᱜ ᱠᱚ, ᱥᱚᱭᱛᱟᱱᱟᱜ ᱦᱟᱡᱚᱛ ᱨᱮ ᱢᱮᱱᱟᱜ ᱠᱚ, ᱥᱚᱭᱛᱟᱱᱟᱜ ᱜᱳᱞᱟᱢᱤ ᱨᱮ ᱢᱮᱱᱟᱜ ᱠᱚ, ᱨᱮᱸᱜᱮᱡ ᱨᱮᱱᱟᱝ ᱦᱟᱡᱚᱛ ᱨᱮ ᱢᱮᱱᱟᱜ ᱠᱚ, ᱨᱩᱣᱟᱹ ᱦᱟᱹᱥᱩ ᱨᱮᱱᱟᱝ ᱦᱟᱡᱚᱛ ᱨᱮ ᱢᱮᱱᱟᱜ ᱠᱚ, ᱛᱮᱦᱮᱧ ᱢᱟᱱᱰᱤᱨ, ᱤᱥᱥᱚᱨ ᱵᱟᱵᱟᱣᱟᱜ ᱥᱟᱱᱟ ᱠᱟᱱᱟ, ᱛᱮᱦᱮᱧ ᱢᱟᱱᱰᱤᱨ ᱡᱮᱢᱚᱱ ᱩᱱᱠᱩ ᱞᱟᱹᱜᱤᱫ ᱮ ᱠᱚᱭ ᱡᱚᱝ᱾ ᱟᱨ ᱟᱢᱟᱜ ᱠᱚᱭ ᱡᱚᱝ ᱛᱮ ᱤᱥᱥᱚᱨ ᱵᱟᱵᱟ ᱫᱚ ᱟᱭᱢᱟ ᱦᱚᱲᱟᱜ ᱥᱤᱠᱲᱤ ᱨᱟᱲᱟᱭᱟ᱾ ᱦᱟᱞᱮᱞᱩᱭᱟ᱾ ᱤᱥᱥᱚᱨ ᱵᱟᱵᱟ ᱟᱯᱮᱭᱟᱜ ᱠᱚᱭ ᱡᱚᱝ ᱛᱮ, ᱟᱵᱚᱣᱟᱜ ᱠᱚᱭ ᱡᱚᱝ ᱛᱮ ᱟᱹᱰᱤ ᱩᱛᱟᱹᱨᱟᱜ ᱦᱚᱲᱟᱜ ᱚᱱᱟ ᱛᱚᱱᱚᱞᱮ ᱪᱷᱟᱰᱟᱣᱟ, ᱚᱱᱟ ᱥᱚᱭᱛᱟᱱᱟᱜ ᱛᱚᱱᱚᱞᱮ ᱪᱷᱟᱰᱟᱣᱟ, ᱚᱱᱟ ᱠᱟᱹᱭ ᱨᱮᱱᱟᱜ ᱛᱚᱱᱚᱞᱮ ᱪᱷᱟᱰᱟᱣᱟ, ᱦᱟᱺᱰᱤ ᱧᱩ ᱵᱩᱞᱩᱜ ᱨᱮᱱᱟᱜ ᱛᱚᱱᱚᱞ ᱠᱷᱚᱱᱮ ᱪᱷᱟᱰᱟᱣ ᱠᱚᱣᱟ᱾ ᱤᱧ ᱦᱚᱸ ᱢᱤᱫᱴᱮᱡ ᱥᱚᱢᱚᱭ ᱛᱟᱦᱮᱸ ᱠᱟᱱᱟ, ᱦᱟᱺᱰᱤ ᱧᱩ ᱦᱚᱲᱤᱧ ᱛᱟᱦᱮᱸ ᱠᱟᱱᱟ᱾ ᱵᱤᱫᱤᱱ ᱜᱷᱟᱨᱚᱸᱡᱽ ᱨᱮᱧ ᱡᱟᱱᱟᱢ ᱞᱮᱱᱟ, ᱵᱤᱫᱤᱱ ᱜᱷᱟᱨᱚᱸᱡᱽ ᱨᱮᱧ ᱦᱟᱨᱟᱣ ᱟᱠᱟᱱᱟ, ᱠᱚᱞᱮᱡᱽ ᱫᱷᱟᱹᱵᱤᱡ ᱤᱧ ᱫᱚ ᱵᱤᱫᱤᱱ ᱜᱤᱧ ᱛᱟᱦᱮᱸ ᱠᱟᱱᱟ᱾ ᱢᱮᱱᱠᱷᱟᱱ ᱛᱤᱨᱮᱧ ᱵᱩᱡᱽ ᱠᱮᱫᱟ ᱡᱮ ᱱᱚᱝᱠᱟ ᱜᱮ ᱡᱩᱫᱤ ᱤᱧᱟᱹᱜ ᱡᱤᱵᱚᱱ ᱛᱟᱦᱮᱱ, ᱤᱧ ᱫᱚ ᱜᱨᱮᱡᱩᱭᱮᱥᱚᱱ ᱦᱚᱸ ᱵᱟᱹᱧ ᱜᱨᱮᱡᱩᱭᱮᱥᱚᱱ ᱫᱟᱲᱮᱭᱟᱜᱼᱟ, ᱠᱚᱞᱮᱡᱽ ᱦᱚᱸ ᱵᱟᱹᱧ ᱯᱟᱲᱦᱟᱣ ᱯᱩᱨᱟᱹᱣ ᱫᱟᱲᱮᱭᱟᱜᱼᱟ᱾ ᱟᱨ ᱤᱧ ᱵᱟᱵᱟ ᱫᱚ ᱟᱹᱰᱤ ᱛᱮᱫ ᱟᱹᱰᱤ ᱟᱸᱥ ᱠᱟᱛᱮ ᱨᱟᱸᱪᱤ ᱛᱮᱭ ᱠᱩᱞ ᱠᱟᱫᱤᱧᱟ ᱱᱚᱸᱰᱮ ᱠᱷᱚᱡ ᱯᱟᱲᱦᱟᱜ᱾ ᱢᱚᱱᱮ ᱢᱚᱱᱮ ᱛᱮᱧ ᱦᱩᱫᱤᱥᱟ, ᱪᱮᱫ ᱤᱧ ᱪᱮᱠᱟᱭᱮᱫᱟ ᱱᱚᱸᱰᱮ? ᱤᱧ ᱵᱟᱵᱟ ᱫᱚᱭ ᱠᱩᱞ ᱟᱠᱟᱫᱤᱧᱟᱹ ᱯᱟᱲᱦᱟᱜ ᱞᱟᱹᱜᱤᱫ, ᱟᱨ ᱤᱧ ᱫᱚ ᱱᱚᱸᱰᱮ ᱦᱟᱺᱰᱤ ᱧᱩ ᱵᱩᱞ ᱨᱮ ᱢᱤᱱᱟᱹᱧᱟ, ᱤᱧ ᱫᱚ ᱱᱚᱸᱰᱮ ᱵᱟᱹᱲᱤᱡᱟᱜ ᱠᱟᱹᱢᱤ ᱨᱮ ᱢᱤᱱᱟᱹᱧᱟ᱾ ᱚᱠᱚᱭ ᱪᱷᱟᱰᱟᱣᱤᱧᱟᱹ ᱱᱚᱣᱟ ᱠᱷᱚᱱ ᱫᱚ? ᱟᱭᱢᱟ ᱫᱚᱢᱤᱧ ᱠᱩᱨᱩᱢᱩᱴᱩ ᱠᱮᱫᱟ ᱤᱧ ᱛᱮ ᱪᱷᱟᱰᱟᱜ ᱞᱟᱹᱜᱤᱫ, ᱢᱮᱱᱠᱷᱟᱱ ᱵᱟᱹᱧ ᱪᱷᱟᱰᱟᱣ ᱫᱟᱲᱮᱭᱟᱫᱟ᱾ ᱟᱨ ᱚᱱᱟ ᱥᱚᱢᱚᱭ ᱨᱮᱜᱮ ᱤᱧ ᱨᱮᱱ ᱢᱤᱫᱴᱮᱡ ᱜᱟᱛᱮ ᱠᱚᱲᱟ ᱡᱚᱱ ᱥᱚᱨᱮᱱ, ᱥᱩᱨ ᱫᱤᱱ ᱜᱮ ᱩᱱᱤ ᱵᱮᱸᱰᱟᱣ ᱮᱱᱟ, ᱟᱹᱰᱤ ᱠᱚᱢ ᱩᱢᱮᱨ ᱨᱮ, ᱯᱟᱥᱴᱚᱨ ᱮ ᱛᱟᱦᱮᱸ ᱠᱟᱱᱟ ᱫᱩᱢᱠᱟ ᱨᱮ᱾ ᱩᱱᱤ ᱨᱟᱸᱪᱤ ᱯᱟᱲᱦᱟᱜ ᱮ ᱪᱟᱞᱟᱣ ᱮᱱᱟ ᱟᱨ ᱩᱱᱤ ᱯᱨᱚᱵᱷᱩ ᱡᱤᱥᱩ ᱢᱟᱹᱥᱤ ᱵᱟᱵᱚᱫ ᱮ ᱞᱟᱹᱭ ᱟᱹᱫᱤᱧᱟ᱾ ᱮᱱᱛᱮᱧ ᱵᱟᱰᱟᱭ ᱠᱟᱱ ᱛᱟᱦᱮᱸ ᱠᱟᱱᱟ ᱡᱚᱱᱟᱜ ᱡᱤᱵᱚᱱ ᱫᱚ ᱚᱱᱠᱟ ᱢᱚᱡᱽ ᱫᱚ ᱵᱟᱝ ᱛᱟᱦᱮᱸ ᱠᱟᱱᱟ᱾ ᱩᱱᱤᱭᱟᱜ ᱡᱤᱵᱚᱱ ᱨᱮ ᱛᱤᱱᱟᱹᱜ ᱵᱚᱫᱚᱞ ᱤᱧ ᱧᱮᱞ ᱠᱮᱫᱟ᱾ ᱢᱮᱱᱫᱟᱹᱧ, "ᱡᱚᱱ, ᱪᱮᱠᱟᱭᱮᱱᱟᱢ?" ᱟᱫᱚᱭ ᱢᱮᱱ ᱠᱮᱫᱟ, "ᱯᱨᱚᱵᱷᱩ ᱡᱤᱥᱩ ᱢᱟᱹᱥᱤ ᱵᱚᱫᱚᱞ ᱠᱤᱫᱤᱧᱟ᱾" ᱡᱤᱥᱩ ᱢᱟᱹᱥᱤ ᱵᱚᱫᱚᱞ ᱫᱟᱲᱮᱭᱟᱢᱟ? ᱡᱤᱥᱩ ᱢᱟᱹᱥᱤ ᱤᱧᱮ ᱵᱚᱫᱚᱞ ᱫᱟᱲᱮᱭᱟᱹᱧᱟ? ᱦᱮᱸ ᱥᱩᱥᱤᱞ, ᱡᱩᱫᱤᱢ ᱯᱟᱹᱛᱭᱟᱹᱜ ᱠᱟᱱ ᱠᱷᱟᱡ, ᱡᱤᱥᱩ ᱢᱟᱹᱥᱤ ᱟᱢᱮ ᱵᱚᱫᱚᱞ ᱫᱟᱲᱮᱭᱟᱢᱟ᱾ ᱤᱥᱥᱚᱨ ᱴᱷᱮᱱ ᱚᱱᱟ ᱫᱟᱲᱮ ᱢᱮᱱᱟᱜᱼᱟ, ᱟᱢᱟᱜ ᱚᱱᱟ ᱛᱚᱞᱮ ᱨᱟᱲᱟ ᱫᱟᱲᱮᱭᱟᱜᱼᱟ, ᱪᱷᱟᱰᱟᱣ ᱫᱟᱲᱮᱭᱟᱢᱟ᱾ ᱟᱫᱚ ᱩᱱ ᱡᱚᱠᱷᱮᱡ ᱤᱧ ᱫᱚ ᱠᱚᱭ ᱡᱚᱝ ᱦᱚᱸ ᱵᱟᱹᱧ ᱵᱟᱰᱟᱭ ᱠᱟᱱ ᱛᱟᱦᱮᱸ ᱠᱟᱱᱟ᱾ ᱥᱮᱛᱟᱜ ᱫᱤᱱᱟᱹᱢ ᱦᱤᱞᱳᱜ ᱮᱠᱮᱱ ᱤᱠᱷᱲᱩᱢ ᱠᱟᱛᱮ ᱱᱤᱱᱟᱹᱜ ᱜᱤᱧ ᱠᱚᱭᱮᱫ ᱛᱟᱦᱮᱸ ᱠᱟᱱᱟ, "ᱡᱤᱥᱩ ᱢᱟᱹᱥᱤ, ᱡᱩᱫᱤ ᱟᱢᱮᱢ ᱤᱥᱥᱚᱨ ᱠᱟᱱ ᱠᱷᱟᱱ, ᱤᱧ ᱱᱚᱣᱟ ᱛᱚᱱᱚᱞ ᱠᱷᱚᱡ ᱪᱷᱟᱰᱟᱣᱤᱧ ᱢᱮ᱾ ᱤᱧ ᱱᱚᱣᱟ ᱦᱟᱺᱰᱤ ᱧᱩ ᱵᱩᱞ ᱨᱮᱱᱟᱜ ᱟᱨ ᱟᱭᱢᱟ ᱨᱚᱠᱚᱢᱟᱜ ᱱᱟᱥᱟ ᱠᱷᱚᱱ ᱤᱧ ᱪᱷᱟᱰᱟᱣᱤᱧ ᱢᱮ᱾" ᱟᱨ ᱥᱟᱹᱨᱤᱜᱮ ᱯᱨᱚᱵᱷᱩ ᱡᱤᱥᱩ ᱢᱟᱹᱥᱤ ᱤᱧᱟᱹᱜ ᱠᱚᱭᱮ ᱟᱸᱡᱚᱢ ᱠᱮᱫᱟ᱾ ᱟᱨ 13 ᱥᱤᱛᱚᱢᱵᱚᱨ 1988, 13 ᱥᱤᱛᱚᱢᱵᱚᱨ 1988, ᱚᱱᱟ ᱛᱟᱹᱨᱤᱠᱷ ᱫᱚ ᱛᱤᱥ ᱦᱚᱸ ᱵᱟᱹᱧ ᱦᱤᱲᱤᱧᱟ᱾ 13 ᱥᱤᱛᱚᱢᱵᱚᱨ 1988, ᱤᱧᱟᱹᱜ ᱚᱱᱟ ᱥᱤᱠᱲᱤ ᱫᱚ ᱤᱥᱥᱚᱨ ᱵᱟᱵᱟᱭ ᱨᱟᱲᱟ ᱠᱮᱫᱟ᱾ ᱟᱨ ᱚᱠᱟ ᱛᱚᱱᱚᱞ ᱨᱮ ᱤᱧᱤᱧ ᱛᱟᱦᱮᱸ ᱠᱟᱱ, ᱚᱱᱟ ᱛᱚᱱᱚᱞ ᱠᱷᱚᱡ ᱤᱧ ᱪᱷᱟᱰᱟᱣ ᱮᱱᱟ᱾ ᱟᱨ ᱛᱮᱦᱮᱧ ᱟᱯᱮ ᱡᱩᱫᱤ ᱛᱮᱦᱮᱧ ᱱᱚᱰᱮ ᱯᱮ ᱧᱮᱞᱮᱧ ᱠᱟᱱ, ᱮᱠᱮᱱ ᱱᱚᱣᱟ ᱤᱭᱟᱹ ᱛᱮᱜᱮ ᱮᱱᱛᱮ ᱤᱧ ᱫᱚ ᱤᱥᱥᱚᱨ ᱵᱟᱵᱟ ᱚᱱᱟ ᱥᱤᱠᱲᱤᱭ ᱨᱟᱲᱟ ᱠᱮᱫ ᱛᱤᱧ᱾ ᱟᱨ ᱚᱱᱟ ᱤᱭᱟᱹ ᱛᱮᱜᱮ ᱵᱷᱟᱜᱮ ᱰᱟᱦᱟᱨ ᱨᱮᱧ ᱛᱟᱲᱟᱢ ᱠᱮᱫᱟ, ᱯᱨᱚᱵᱷᱩ ᱡᱤᱥᱩ ᱢᱟᱹᱥᱤᱧ ᱯᱟᱸᱡᱟ ᱠᱮᱫᱮᱭᱟ, ᱡᱤᱣᱮᱫ ᱤᱥᱥᱚᱨᱤᱧ ᱵᱟᱰᱟᱭ ᱠᱮᱫᱮᱭᱟ, ᱟᱨ ᱛᱮᱦᱮᱧ ᱤᱥᱥᱚᱨᱟᱜ ᱥᱮᱣᱟ ᱨᱮ ᱤᱧ ᱢᱤᱱᱟᱹᱧᱟ᱾ ᱡᱩᱫᱤ ᱩᱱᱤ ᱵᱟᱹᱧ ᱵᱟᱰᱟᱭ ᱠᱮᱭᱟ ᱦᱚᱛᱮᱡ, ᱦᱩᱭ ᱫᱟᱲᱮᱭᱟᱜᱼᱟ ᱯᱟᱥᱮᱡ ᱤᱧ ᱫᱚ ᱱᱚᱣᱟ ᱫᱷᱟᱹᱨᱛᱤ ᱨᱮ ᱛᱟᱦᱮᱸ ᱦᱚᱸ ᱵᱟᱹᱧ ᱛᱟᱦᱮᱸ ᱠᱚᱜᱼᱟ᱾ ᱮᱱᱛᱮ ᱤᱧ ᱠᱷᱚᱱ ᱠᱟᱹᱴᱤᱡ ᱠᱟᱹᱴᱤᱡ ᱩᱢᱮᱨ ᱦᱚᱲ, ᱡᱟᱦᱟᱸᱭ ᱥᱚᱸᱜᱮ ᱤᱧ ᱫᱚ ᱠᱟᱹᱴᱤᱡ ᱨᱮᱧ ᱜᱟᱛᱮ ᱞᱮᱱ, ᱩᱱᱠᱩ ᱠᱚ ᱛᱮᱦᱮᱧ ᱫᱚ ᱵᱟᱹᱱᱩᱜ ᱠᱚᱣᱟ᱾ ᱮᱠᱮᱱ ᱪᱮᱫ ᱠᱟᱨᱚᱱ ᱛᱮ? ᱦᱟᱺᱰᱤ ᱧᱩ ᱵᱩᱞ ᱠᱟᱨᱚᱱ ᱛᱮ᱾ ᱟᱵᱚᱨᱮᱱ ᱦᱚᱲ ᱦᱚᱯᱚᱱ ᱠᱚ ᱛᱚᱱᱚᱞ ᱨᱮ ᱢᱮᱱᱟᱜ ᱠᱚᱣᱟ᱾ ᱠᱟᱹᱞᱤᱥᱤᱭᱟ, ᱟᱵᱚᱨᱮᱱ ᱦᱚᱲ ᱠᱚ ᱛᱮᱦᱮᱧ ᱫᱚ ᱢᱤᱫᱴᱮᱡ ᱵᱚᱱᱫᱷᱚᱱ ᱨᱮ ᱢᱮᱱᱟᱜ ᱠᱚᱣᱟ, ᱥᱤᱠᱲᱤ ᱛᱮᱠᱚ ᱛᱚᱞ ᱟᱠᱟᱱᱟ᱾ ᱟᱵᱚ ᱵᱚᱱ ᱠᱚᱭ ᱡᱚᱝ, ᱩᱱᱠᱩᱣᱟᱜ ᱥᱤᱠᱲᱤ ᱤᱥᱚᱨ ᱵᱟᱵᱟᱭ ᱨᱟᱲᱟᱭᱟ᱾ ᱦᱟᱞᱮᱞᱩᱭᱟ᱾ ᱚᱱᱟ ᱤᱭᱟᱹᱛᱮ ᱟᱵᱚ ᱫᱚ ᱠᱚᱭ ᱡᱚᱝ ᱡᱟᱹᱨᱩᱲ ᱛᱟᱵᱚᱱᱟ᱾ ᱞᱟᱦᱟ ᱥᱮᱫ ᱡᱩᱫᱤ ᱵᱚᱱ ᱧᱮᱞ ᱞᱮᱠᱷᱟᱱ, ᱩᱱᱨᱮ ᱯᱟᱛᱨᱟᱥ ᱫᱚ ᱫᱤᱥᱟᱹ ᱟᱹᱪᱩᱨᱮᱱ ᱛᱮᱭᱮ ᱢᱮᱱ ᱠᱮᱫᱟ, "ᱱᱤᱛᱚᱜ ᱥᱟᱹᱨᱤᱜᱤᱧ ᱵᱩᱡᱷᱟᱹᱣ ᱫᱟᱲᱮᱭᱟᱫᱟ᱾" 11 ᱠᱟᱹᱞᱤᱧ ᱯᱟᱲᱦᱟᱣ ᱮᱫᱟ᱾ ᱩᱱᱨᱮ ᱯᱟᱛᱨᱟᱥ ᱫᱚ ᱫᱤᱥᱟᱹ ᱟᱹᱪᱩᱨᱮᱱ ᱛᱮᱭᱮ ᱢᱮᱱ ᱠᱮᱫᱟ, "ᱱᱤᱛᱚᱜ ᱥᱟᱹᱨᱤᱜᱤᱧ ᱵᱩᱡᱷᱟᱹᱣ ᱫᱟᱲᱮᱭᱟᱜ ᱠᱟᱱᱟ᱾ ᱯᱨᱚᱵᱷᱩ ᱫᱚ ᱟᱡ ᱨᱮᱱ ᱜᱚᱰᱮᱛ ᱠᱳᱞ ᱠᱮᱫᱮ ᱛᱮ ᱦᱮᱨᱚᱫᱟᱜ ᱛᱤ ᱟᱨ ᱡᱤᱦᱩᱫᱤ ᱠᱚᱣᱟᱜ ᱥᱟᱱᱟᱢ ᱵᱟᱹᱲᱤᱡ ᱯᱷᱚᱨᱯᱷᱩᱸᱫᱤ ᱠᱷᱚᱱᱮ ᱵᱟᱧᱪᱟᱣ ᱟᱠᱟᱫᱤᱧᱟ᱾" ᱤᱥᱚᱨᱟᱜ ᱫᱟᱲᱮ ᱥᱟᱢᱟᱝ ᱨᱮᱫᱚ ᱪᱤᱞᱤᱭᱟᱜ ᱫᱟᱲᱮ ᱦᱚᱸ ᱵᱟᱝ ᱪᱟᱞᱟᱜᱼᱟ᱾ ᱦᱟᱞᱮᱞᱩᱭᱟ᱾ ᱤᱥᱚᱨᱟᱜ ᱫᱟᱲᱮ ᱥᱟᱢᱟᱝ ᱨᱮᱫᱚ ᱪᱤᱞᱤᱭᱟᱜ ᱦᱚᱸ ᱫᱟᱲᱮ ᱵᱟᱝ ᱪᱟᱞᱟᱜᱼᱟ᱾ ᱱᱚᱣᱟ ᱫᱷᱟᱹᱨᱛᱤ ᱨᱮᱱ ᱨᱟᱡᱽ ᱠᱚᱣᱟᱜ ᱫᱟᱲᱮ ᱵᱟᱝ ᱪᱟᱞᱟᱜᱼᱟ, ᱟᱨ ᱵᱟᱝ ᱫᱚ ᱱᱚᱣᱟ ᱫᱷᱟᱹᱨᱛᱤ ᱨᱮᱱ ᱢᱟᱱᱣᱟ ᱠᱚᱣᱟᱜ ᱫᱟᱲᱮ ᱪᱟᱞᱟᱜᱼᱟ᱾ ᱛᱤᱨᱮ ᱤᱥᱚᱨᱟᱜ ᱫᱟᱲᱮ, ᱛᱤᱨᱮ ᱤᱥᱚᱨ ᱵᱟᱵᱟᱭ ᱩᱫᱩᱜᱟ, ᱩᱱ ᱦᱤᱞᱳᱜ ᱫᱚ ᱚᱠᱚᱭ ᱜᱮ ᱩᱱᱤᱭᱟᱜ ᱫᱟᱲᱮ ᱥᱟᱢᱟᱝ ᱨᱮᱫᱚ ᱵᱟᱠᱚ ᱛᱤᱸᱜᱩ ᱫᱟᱲᱮᱭᱟᱜᱼᱟ᱾ ᱟᱨ ᱱᱚᱰᱮ ᱯᱟᱛᱨᱟᱥ ᱦᱚᱸᱭ ᱢᱮᱱᱫᱟ, "ᱚᱱᱟᱛᱮᱧ ᱵᱟᱰᱟᱭ ᱠᱮᱫᱟ ᱡᱮ ᱤᱥᱚᱨ ᱵᱟᱵᱟ ᱫᱚ ᱟᱡ ᱨᱮᱱ ᱫᱩᱛ ᱠᱩᱞ ᱠᱟᱛᱮ ᱦᱮᱨᱚᱫ ᱟᱜ ᱛᱤ ᱠᱷᱚᱱ ᱟᱨ ᱡᱤᱦᱩᱫᱤ ᱠᱚᱣᱟᱜ ᱵᱟᱹᱲᱤᱡ ᱯᱷᱚᱨᱯᱷᱩᱸᱫᱤ ᱠᱷᱚᱱᱮ ᱵᱟᱧᱪᱟᱣ ᱟᱠᱟᱫᱤᱧᱟ᱾" ᱤᱥᱚᱨ ᱵᱟᱵᱟ ᱫᱚᱭ ᱵᱟᱵᱟᱧᱪᱟᱣᱤᱡ ᱤᱥᱚᱨ ᱠᱟᱱᱟ᱾ ᱛᱤᱱ ᱫᱷᱟᱹᱵᱤᱡ ᱤᱥᱚᱨ ᱵᱟᱵᱟ ᱵᱟᱭ ᱦᱩᱠᱩᱢ, ᱩᱱ ᱫᱷᱟᱹᱵᱤᱡ ᱫᱚ ᱚᱠᱚᱭ ᱜᱮ ᱟᱢᱟᱜ ᱡᱤᱣᱤ ᱵᱟᱠᱚ ᱦᱟᱛᱟᱣ ᱫᱟᱲᱮᱭᱟᱜᱼᱟ, ᱥᱮ ᱚᱠᱚᱭ ᱜᱮ ᱵᱟᱹᱲᱤᱡ ᱡᱟᱭᱜᱟ ᱨᱮ ᱵᱟᱠᱚ ᱤᱫᱤ ᱫᱟᱲᱮᱭᱟᱢᱟ᱾ ᱮᱱᱛᱮ ᱤᱥᱚᱨ ᱫᱚ ᱟᱵᱚ ᱪᱷᱟᱰᱟᱣ ᱨᱮᱱᱟᱜ ᱫᱟᱲᱮ ᱩᱱᱤ ᱴᱷᱮᱱ ᱢᱮᱱᱟᱜᱼᱟ᱾ 12 ᱠᱟᱹᱞᱤ ᱨᱮᱧ ᱢᱮᱱᱫᱟ, ᱱᱚᱣᱟ ᱠᱟᱛᱷᱟᱭ ᱵᱩᱡᱷᱟᱹᱣ ᱠᱮᱫ ᱠᱷᱟᱱ ᱩᱱᱤ ᱫᱚ ᱡᱚᱦᱚᱱ ᱨᱮᱱ ᱮᱸᱜᱟᱛ ᱢᱟᱹᱨᱤᱭᱟᱹᱢ ᱚᱲᱟᱜ ᱛᱮᱭᱮ ᱪᱟᱞᱟᱣ ᱮᱱᱟ᱾ ᱱᱩᱭ ᱡᱚᱦᱚᱱ ᱫᱚ ᱢᱟᱨᱠ ᱦᱚᱸᱠᱚ ᱢᱮᱛᱟᱭ ᱠᱟᱱ ᱛᱟᱦᱮᱸ ᱠᱟᱱᱟ᱾ ᱟᱨ ᱚᱱᱟ ᱚᱲᱟᱜ ᱨᱮ ᱫᱚ ᱟᱭᱢᱟ ᱦᱚᱲ ᱢᱤᱫ ᱴᱷᱮᱱ ᱡᱟᱨᱣᱟ ᱠᱟᱛᱮ ᱠᱚ ᱠᱚᱭ ᱡᱚᱝ ᱠᱟᱱ ᱛᱟᱦᱮᱸ ᱠᱟᱱᱟ᱾ ᱪᱮᱫ ᱠᱚ ᱪᱮᱠᱟᱭᱮᱫ ᱛᱟᱦᱮᱸ ᱠᱟᱱᱟ? ᱟᱭᱢᱟ ᱦᱚᱲ ᱚᱸᱰᱮ ᱡᱟᱨᱣᱟ ᱠᱟᱛᱮ ᱠᱚ ᱠᱚᱭ ᱡᱚᱝ ᱠᱟᱱ ᱛᱟᱦᱮᱸ ᱠᱟᱱᱟ᱾ ᱛᱤᱱ ᱥᱚᱢᱚᱭ ᱛᱟᱦᱮᱸ ᱠᱟᱱᱟ? ᱥᱤᱧ ᱢᱟᱨᱥᱟᱞ ᱛᱟᱦᱮᱸ ᱠᱟᱱᱟ ᱥᱮ ᱧᱤᱫᱟᱹ ᱛᱟᱦᱮᱸ ᱠᱟᱱᱟ? ᱯᱟᱛᱨᱟᱥ ᱡᱮᱦᱮᱞ ᱠᱷᱚᱱᱮ ᱩᱰᱩᱠ ᱠᱮᱫᱮ ᱥᱮᱨᱢᱟ ᱜᱚᱰᱮᱛ, ᱥᱤᱧ ᱛᱟᱦᱮᱸ ᱠᱟᱱᱟ ᱥᱮ ᱧᱤᱫᱟᱹ ᱛᱟᱦᱮᱸ ᱠᱟᱱᱟ? ᱧᱤᱫᱟᱹ ᱛᱟᱦᱮᱸ ᱠᱟᱱᱟ᱾ ᱧᱤᱫᱟᱹ ᱮᱴᱟᱜ ᱦᱚᱲ ᱫᱚ ᱯᱟᱥᱮᱡ ᱠᱚ ᱡᱟᱹᱯᱤᱫ ᱮᱫ ᱠᱟᱱᱟ, ᱮᱴᱟᱜ ᱦᱚᱲ ᱫᱚ ᱯᱟᱥᱮᱡ ᱠᱚ ᱡᱟᱹᱯᱤᱫ ᱟᱠᱟᱫᱟ, ᱢᱮᱱᱠᱷᱟᱡ ᱱᱩᱠᱩ ᱦᱚᱲ ᱫᱚ ᱪᱮᱫ ᱠᱚ ᱪᱤᱠᱟᱹᱭᱮᱫ ᱛᱟᱦᱮᱸ ᱠᱟᱱᱟ? ᱠᱚᱭ ᱡᱚᱝ ᱠᱟᱱ ᱛᱟᱦᱮᱸ ᱠᱟᱱᱟ᱾ ᱯᱟᱥᱮᱡ ᱯᱟᱛᱨᱟᱥ ᱞᱟᱹᱜᱤᱫ ᱜᱮᱠᱚ ᱠᱚᱭ ᱡᱚᱝ ᱠᱟᱱ ᱛᱟᱦᱮᱸ ᱠᱟᱱᱟ᱾ ᱟᱨ ᱱᱚᱰᱮ ᱯᱟᱛᱨᱟᱥ ᱫᱚ ᱚᱸᱰᱮ 13 ᱠᱟᱹᱞᱤ ᱨᱤᱧ ᱯᱟᱲᱦᱟᱣ ᱮᱫᱟ, 13 ᱠᱟᱹᱞᱤ ᱨᱮ, ᱯᱟᱛᱨᱟᱥ ᱫᱚ ᱵᱟᱦᱨᱮ ᱥᱤᱞᱯᱤᱧ ᱴᱷᱚᱯ ᱴᱷᱚᱯ ᱠᱮᱫ ᱠᱷᱟᱱ ᱨᱳᱫᱟ ᱧᱩᱛᱩᱢᱟᱱ ᱢᱤᱫᱴᱮᱱ ᱠᱟᱹᱲᱢᱤ ᱠᱩᱲᱤ ᱥᱤᱞᱯᱤᱧ ᱡᱷᱤᱡ ᱞᱟᱹᱜᱤᱫ ᱮ ᱦᱮᱡ ᱮᱱᱟ᱾ ᱩᱱᱤ ᱫᱚ ᱯᱟᱛᱨᱟᱥᱟᱜ ᱟᱲᱟᱝ ᱮ ᱟᱸᱡᱚᱢ ᱠᱮᱫ ᱠᱷᱟᱱ ᱱᱩᱱᱟᱹᱜ ᱮ ᱨᱟᱹᱥᱠᱟᱹᱭᱮᱱᱟ ᱡᱮ ᱥᱤᱞᱯᱤᱧ ᱡᱷᱤᱡ ᱵᱟᱝ ᱠᱟᱛᱮ ᱵᱷᱤᱛᱨᱤ ᱛᱮ ᱧᱤᱨ ᱵᱚᱞᱚᱜ ᱛᱮᱭᱮ ᱞᱟᱹᱭᱟᱫ ᱠᱚᱣᱟ, ᱯᱟᱛᱨᱟᱥ ᱫᱚ ᱫᱩᱣᱟᱹᱨ ᱴᱷᱮᱱᱮ ᱛᱤᱸᱜᱩ ᱟᱠᱟᱱᱟ ᱢᱮᱱᱛᱮ᱾ ᱩᱱᱤ ᱫᱚ ᱫᱩᱣᱟᱹᱨ ᱡᱷᱤᱡ ᱞᱟᱹᱜᱤᱫ ᱮ ᱪᱟᱞᱟᱣ ᱮᱱᱟ, ᱦᱟᱱᱛᱮ ᱯᱟᱛᱨᱟᱥ ᱫᱚᱭ ᱴᱷᱚᱜ ᱴᱷᱚᱜ ᱮᱫᱟ, ᱫᱩᱣᱟᱹᱨ ᱡᱷᱤᱡ ᱞᱟᱹᱜᱤᱫ ᱮ ᱪᱟᱞᱟᱣ ᱮᱱᱟ, ᱚᱱᱛᱮ ᱠᱷᱚᱡ ᱫᱚ ᱩᱱᱤ ᱯᱟᱛᱨᱟᱥ ᱮ ᱢᱮᱱᱫᱟ, "ᱢᱟ ᱡᱷᱤᱡ ᱯᱮ, ᱤᱧ ᱦᱮᱡ ᱟᱠᱟᱱᱟ ᱯᱟᱛᱨᱟᱥ᱾" ᱩᱱᱤ ᱫᱚ ᱩᱱᱤ ᱟᱸᱡᱚᱢ ᱠᱮᱫᱟ, ᱮᱱᱛᱮ ᱱᱩᱠᱩ ᱢᱟᱠᱚ ᱠᱚᱠᱚᱭ ᱠᱟᱱ ᱛᱟᱦᱮᱸᱫ᱾ ᱟᱨ ᱠᱚᱭ ᱡᱚᱝ ᱡᱩᱫᱤ ᱟᱢᱟᱜ ᱟᱸᱡᱚᱢᱮᱱ ᱟᱨ ᱚᱸᱰᱮ ᱠᱚᱭ ᱡᱚᱝ ᱨᱮᱱᱟᱜ ᱡᱚᱵᱟᱵᱮᱢ ᱧᱟᱢ ᱠᱮᱫ, ᱵᱟᱢ ᱠᱩᱥᱤᱛᱮᱢ ᱯᱟᱜᱚᱞᱚᱜᱼᱟ? ᱩᱱᱤ ᱫᱚ ᱢᱟ ᱫᱩᱣᱟᱹᱨ ᱵᱟᱝ ᱡᱷᱤᱡ ᱠᱟᱛᱮ ᱪᱮᱫ ᱪᱮᱠᱟ ᱠᱮᱫᱟ? ᱦᱟᱱᱛᱮ ᱫᱟᱹᱲ ᱤᱫᱤ ᱠᱟᱛᱮ, "ᱦᱮ, ᱦᱟᱯᱳᱭ, ᱦᱟᱯᱳᱭ, ᱢᱤᱫᱴᱮᱡ ᱠᱟᱛᱷᱟᱧ ᱞᱟᱹᱭ ᱯᱮ, ᱯᱟᱛᱨᱟᱥ ᱮ ᱦᱮᱡ ᱟᱠᱟᱱ᱾" ᱟᱨᱮ, ᱯᱟᱹᱦᱤᱞ ᱫᱚ ᱫᱩᱣᱟᱹᱨ ᱡᱷᱤᱡ ᱢᱮ᱾ ᱢᱮᱱᱠᱷᱟᱱ ᱨᱟᱹᱥᱠᱟᱹ ᱛᱮ ᱩᱱᱤ ᱫᱚᱭ ᱯᱟᱜᱚᱞ ᱮᱱᱟ᱾ ᱫᱩᱣᱟᱹᱨ ᱡᱷᱤᱡ ᱵᱟᱹᱜᱤ ᱠᱟᱛᱮ ᱪᱮᱫ ᱪᱮᱠᱟ ᱠᱮᱫᱟ? ᱵᱷᱤᱛᱨᱤ ᱛᱮ ᱧᱤᱨ ᱵᱚᱞᱚ ᱠᱟᱛᱮ ᱞᱟᱹᱭ ᱠᱟᱱᱟ, "ᱯᱟᱛᱨᱟᱥ ᱮ ᱦᱮᱡ ᱟᱠᱟᱱᱟ᱾" ᱟᱨ ᱩᱱᱤ ᱫᱚ ᱡᱟᱹᱱᱤᱡ ᱴᱷᱚᱜ ᱴᱷᱚᱜ ᱦᱟᱸᱰᱮ ᱥᱤᱞᱯᱤᱧ ᱴᱷᱮᱡ ᱛᱤᱸᱜᱩ ᱟᱠᱟᱱᱟ᱾ ᱩᱱᱨᱮ ᱪᱮᱞᱟ ᱠᱚᱫᱚ ᱠᱩᱲᱤ ᱠᱚ ᱢᱮᱛᱟ ᱫᱮᱭᱟ, "ᱟᱢᱟᱜ ᱵᱚᱦᱚᱜ ᱫᱚ ᱵᱟᱹᱲᱤᱡ ᱟᱠᱟᱱᱟ᱾" ᱪᱮᱫ ᱠᱚ ᱢᱮᱛᱟ ᱫᱮᱭᱟ? "ᱟᱢᱟᱜ ᱵᱚᱦᱚᱜ ᱫᱚ ᱵᱟᱹᱲᱤᱡ ᱟᱠᱟᱱᱟ᱾" ᱩᱱᱤ ᱢᱟ ᱦᱟᱡᱚᱛ ᱨᱮ ᱢᱮᱱᱟᱭ, ᱢᱮᱱᱠᱷᱟᱱ ᱩᱱᱤ ᱫᱚ ᱟᱨᱛᱮᱫ ᱢᱩᱨᱩᱠ ᱛᱮᱭᱮ ᱢᱮᱱᱮᱫ ᱠᱟᱱᱛᱮ ᱩᱱᱠᱩ ᱠᱚ ᱢᱮᱱ ᱠᱮᱫᱟ᱾ ᱮᱸᱰᱮᱠᱷᱟᱱ ᱩᱱᱤ ᱫᱚ ᱯᱟᱛᱨᱟᱥ ᱨᱮᱱ ᱨᱩᱠᱷᱤᱭᱟᱹᱭᱤᱡ ᱜᱚᱰᱮᱛ ᱠᱟᱱᱟᱭ᱾ ᱱᱩᱠᱩ ᱫᱚ ᱢᱮᱱᱫᱟ, "ᱵᱟᱝ, ᱵᱟᱝ, ᱯᱟᱛᱨᱟᱥ ᱫᱚᱭ ᱵᱟᱝ ᱠᱟᱱᱟ, ᱡᱟᱹᱨᱩᱲ ᱯᱟᱛᱨᱟᱥ ᱨᱮᱱ ᱨᱩᱠᱷᱤᱭᱟᱹᱭᱤᱡ ᱥᱮᱨᱢᱟ ᱜᱚᱰᱮᱛ ᱠᱟᱱᱟᱭ ᱯᱟᱥᱮᱡ, ᱩᱱᱤ ᱠᱟᱱᱟᱭ, ᱯᱟᱛᱨᱟᱥ ᱫᱚᱭ ᱵᱟᱝ ᱠᱟᱱᱟ᱾" ᱟᱫᱚ ᱯᱟᱛᱨᱟᱥ ᱫᱚ ᱥᱤᱞᱯᱤᱧ ᱴᱷᱚᱯ ᱴᱷᱚᱯ ᱛᱮᱜᱮᱭᱮ ᱛᱟᱦᱮᱸᱭᱮᱱᱟ᱾ 16 ᱠᱟᱹᱞᱤᱧ ᱯᱟᱲᱦᱟᱣ ᱮᱫᱟ᱾ ᱩᱱᱨᱮ ᱪᱮᱞᱟ ᱠᱚᱫᱚ ᱥᱤᱞᱯᱤᱧ ᱠᱚ ᱡᱷᱤᱡ ᱠᱮᱫ ᱠᱷᱟᱱ ᱯᱟᱛᱨᱟᱥ ᱧᱮᱞ ᱠᱮᱫᱮ ᱛᱮᱠᱚ ᱴᱷᱟᱠ ᱩᱛᱟᱹᱨ ᱮᱱᱟ᱾ ᱦᱟ, ᱯᱟᱛᱨᱟᱥ! ᱠᱚᱭ ᱡᱚᱝ ᱫᱚᱠᱚ ᱠᱚᱭ ᱡᱚᱝ ᱮᱫ ᱛᱟᱦᱮᱸ ᱠᱟᱱᱟ, ᱟᱨ ᱤᱥᱚᱨ ᱵᱟᱵᱟ ᱠᱚᱭ ᱡᱚᱝ ᱨᱮᱱᱟᱜ ᱡᱚᱵᱟᱵ ᱮ ᱮᱢ ᱠᱮᱫ ᱠᱷᱟᱱ ᱟᱫᱚ ᱠᱚ ᱪᱤᱠᱟᱹᱭᱮᱱᱟ? ᱴᱷᱟᱠ ᱩᱛᱟᱹᱨ ᱮᱱᱟ ᱠᱚ᱾ ᱟᱹᱰᱤ ᱟᱭᱢᱟ ᱥᱚᱢᱚᱭ ᱫᱚ ᱯᱟᱥᱮᱡ ᱠᱚᱭ ᱡᱚᱝ ᱫᱚᱵᱚᱱ ᱠᱚᱭ ᱡᱚᱝ ᱮᱫᱟ, ᱢᱮᱱᱠᱷᱟᱱ ᱵᱷᱤᱛᱨᱤ ᱠᱷᱚᱡ ᱫᱚ ᱚᱠᱚᱭ ᱵᱟᱲᱟᱭ ᱤᱥᱚᱨ ᱵᱟᱵᱟᱭ ᱟᱸᱡᱚᱢ ᱪᱚ ᱵᱟ ᱪᱚᱭ ᱟᱸᱡᱚᱢ᱾ ᱟᱨᱮ ᱟᱸᱡᱚᱢ ᱞᱮᱠᱷᱟᱡ ᱟᱫᱚ ᱟᱢ ᱫᱚ, ᱟᱸᱡᱚᱢ ᱠᱮᱫᱟᱭ, ᱮ ᱵᱟᱵᱟ᱾ ᱟᱫᱚ ᱵᱟᱝ, ᱮᱠᱫᱚᱢ ᱡᱮᱢᱚᱱ ᱚᱱᱟ ᱟᱸᱥ ᱵᱚᱱ ᱫᱚᱦᱚᱭ, ᱮᱱᱛᱮ ᱤᱥᱚᱨ ᱵᱟᱵᱟ ᱫᱚ ᱟᱵᱚ ᱟᱸᱥ ᱵᱚᱱ ᱫᱚᱦᱚ ᱞᱮᱠᱷᱟᱱ ᱫᱚ ᱡᱟᱹᱨᱩᱲ ᱜᱮ ᱟᱵᱚᱣᱟᱜ ᱠᱚᱭ ᱡᱚᱝ ᱮ ᱟᱸᱡᱚᱢᱟ᱾ ᱠᱚᱭ ᱡᱚᱝ ᱞᱟᱹᱜᱤᱫ ᱯᱚᱭᱥᱟ ᱞᱟᱜᱟᱜᱼᱟ? 4 ᱟᱱᱟ, 12 ᱟᱱᱟ, 1 ᱴᱟᱠᱟ? ᱦᱮᱸ, ᱟᱹᱰᱤ ᱩᱛᱟᱹᱨ ᱯᱚᱭᱥᱟ ᱞᱟᱜᱟᱜ ᱠᱟᱱᱟ, ᱵᱟᱹᱧ ᱠᱚᱭ ᱡᱚᱝᱟ᱾ ᱛᱤᱱ ᱜᱷᱟᱹᱲᱤᱡ ᱮᱢ ᱠᱚᱭ ᱡᱚᱝ ᱠᱮᱫᱟ? 1 ᱜᱷᱚᱱᱴᱟ, ᱫᱮᱱ 5 ᱴᱟᱠᱟ᱾ ᱛᱤᱱ ᱜᱷᱟᱹᱲᱤᱡ ᱮᱢ ᱠᱚᱭ ᱡᱚᱝ ᱠᱮᱫᱟ? 2 ᱜᱷᱚᱱᱴᱟ, ᱫᱮᱱ ᱛᱚᱵᱮ 10 ᱴᱟᱠᱟ ᱮᱢᱚᱜ ᱢᱮ᱾ ᱚᱱᱠᱟ ᱠᱟᱱᱟ? ᱵᱟᱝ᱾ ᱠᱚᱭ ᱡᱚᱝ ᱞᱟᱹᱜᱤᱫ ᱯᱚᱭᱥᱟ ᱡᱟᱹᱨᱩᱲᱟ? ᱵᱟᱝ ᱡᱟᱹᱨᱩᱲᱟ᱾ ᱛᱚᱵᱮ ᱪᱮᱫᱟᱜ ᱵᱟᱵᱚᱱ ᱠᱚᱭ ᱡᱚᱝᱟ? ᱟᱹᱰᱤ ᱟᱭᱢᱟ ᱥᱚᱢᱚᱭ ᱫᱚ ᱵᱟᱵᱚᱱ ᱠᱚᱭ ᱡᱚᱝᱟ, ᱵᱟᱝ ᱡᱟᱹᱨᱩᱲᱚᱜᱼᱟ ᱯᱚᱭᱥᱟ᱾ ᱯᱟᱹᱛᱭᱟᱹᱣ ᱥᱟᱞᱟᱜ ᱡᱮᱢᱚᱱ ᱵᱚᱱ ᱠᱚᱭ ᱡᱚᱝ, ᱟᱨ ᱤᱥᱚᱨ ᱵᱟᱵᱟ ᱫᱚ ᱟᱵᱚᱣᱟᱜ ᱠᱚᱭ ᱡᱮ ᱟᱸᱡᱚᱢᱟ᱾ ᱛᱚᱵᱮ ᱞᱟᱦᱟ ᱥᱮᱫ ᱵᱚᱱ ᱧᱮᱞᱟ, ᱯᱟᱛᱨᱟᱥ ᱫᱚ ᱛᱷᱤᱨᱩᱜ ᱞᱟᱹᱜᱤᱫ ᱛᱤ ᱛᱮᱭᱮ ᱤᱥᱟᱹᱨᱟᱣᱟᱫ ᱠᱚᱣᱟ, ᱟᱨ ᱦᱟᱡᱚᱛ ᱠᱷᱚᱱ ᱯᱨᱚᱵᱷᱩ ᱪᱮᱫ ᱞᱮᱠᱟᱛᱮᱭᱮ ᱩᱰᱩᱠ ᱟᱹᱜᱩ ᱠᱮᱫᱮ, ᱚᱱᱟᱭ ᱵᱟᱰᱟᱭ ᱟᱪᱚ ᱠᱮᱫ ᱠᱚᱣᱟ᱾ ᱟᱨ ᱢᱩᱪᱟᱹᱫ ᱨᱮᱭᱮ ᱢᱮᱛᱟᱫ ᱠᱚᱣᱟ, ᱱᱚᱣᱟ ᱠᱷᱚᱵᱚᱨ ᱫᱚ ᱡᱟᱠᱚᱵ ᱟᱨ ᱮᱴᱟᱜ ᱵᱚᱭᱦᱟ ᱠᱚᱦᱚᱸ ᱞᱟᱹᱭ ᱟᱠᱚ ᱯᱮ᱾ ᱱᱚᱣᱟ ᱠᱟᱛᱷᱟ ᱢᱮᱱ ᱠᱟᱛᱮ ᱩᱱᱤ ᱫᱚᱭ ᱩᱰᱩᱠᱮᱱᱛᱮ ᱮᱴᱟᱜ ᱡᱟᱭᱜᱟ ᱛᱮᱭᱮ ᱪᱟᱞᱟᱣ ᱮᱱᱟ᱾ ᱛᱚᱵᱮ ᱱᱚᱰᱮ ᱵᱚᱱ ᱧᱮᱞ ᱠᱮᱫᱟ ᱵᱤᱥᱣᱟᱹᱥᱤ ᱠᱚᱣᱟᱜ ᱠᱚᱭ ᱡᱚᱝ ᱨᱮᱱᱟᱝ ᱫᱟᱲᱮ᱾ ᱵᱤᱥᱣᱟᱹᱥᱤ ᱠᱚᱣᱟᱜ ᱠᱚᱭ ᱡᱚᱝ ᱨᱮᱱᱟᱝ ᱫᱟᱲᱮ ᱵᱚᱱ ᱧᱮᱞ ᱠᱮᱫᱟ᱾ ᱯᱟᱛᱨᱟᱥ ᱦᱟᱡᱚᱛ ᱨᱮᱭ ᱛᱟᱦᱮᱸ ᱠᱟᱱᱟ᱾ ᱟᱨ ᱠᱟᱹᱞᱤᱥᱤᱭᱟ ᱫᱚ ᱪᱮᱫ ᱮ ᱪᱤᱠᱟᱹᱭᱮᱫ ᱛᱟᱦᱮᱸ ᱠᱟᱱᱟ? ᱠᱚᱭ ᱡᱚᱝ ᱮᱫ ᱛᱟᱦᱮᱸ ᱠᱟᱱᱟ᱾ ᱟᱵᱚᱨᱮᱱ ᱦᱚᱲ ᱠᱚ ᱛᱮᱦᱮᱧ ᱟᱭᱢᱟ ᱨᱚᱠᱚᱢᱟᱜ ᱦᱟᱡᱚᱛ ᱨᱮ ᱢᱮᱱᱟᱜ ᱠᱚᱣᱟ᱾ ᱪᱮᱠᱟ ᱩᱱᱠᱩ ᱪᱷᱟᱰᱟᱜ ᱧᱮᱧᱮᱞ ᱥᱟᱱᱟᱭᱮᱫ ᱵᱚᱱᱟ? ᱯᱟᱛᱨᱟᱥ ᱛᱤᱨᱮ ᱦᱟᱡᱚᱛ ᱨᱮᱭ ᱛᱟᱦᱮᱸ ᱠᱮᱭᱟ, ᱠᱟᱹᱞᱤᱥᱤᱭᱟ ᱨᱮᱱ ᱦᱚᱲ ᱪᱮᱫ ᱥᱟᱱᱟᱭᱮᱫ ᱠᱚ ᱛᱟᱦᱮᱸ ᱠᱟᱱᱟ ᱡᱮᱢᱚᱱ ᱩᱱᱤ ᱦᱟᱡᱚᱛ ᱠᱷᱚᱱ ᱩᱰᱩᱠ ᱦᱤᱡᱩᱜ? ᱡᱟᱹᱨᱩᱲ ᱥᱟᱱᱟᱭᱮᱫ ᱠᱚ᱾ ᱟᱨ ᱚᱱᱟ ᱛᱮᱜᱮ ᱩᱱᱤ ᱞᱟᱹᱜᱤᱫ ᱠᱚ ᱠᱚᱭ ᱡᱚᱝ ᱠᱮᱫᱟ᱾ ᱛᱮᱦᱮᱧ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱦᱟᱡᱚᱛ ᱨᱮ ᱢᱮᱱᱟᱜ ᱠᱚᱣᱟ, ᱟᱭᱢᱟ ᱨᱚᱠᱚᱢᱟᱜ ᱵᱚᱱᱫᱷᱚᱱ ᱨᱮ ᱢᱮᱱᱟᱜ ᱠᱚᱣᱟ, ᱩᱱᱠᱩ ᱪᱷᱟᱰᱟᱣ ᱠᱚ ᱨᱮᱱᱟᱜ ᱡᱟᱹᱨᱩᱲ ᱢᱮᱱᱟᱜᱼᱟ᱾ ᱟᱨ ᱚᱠᱚᱭ ᱪᱷᱟᱰᱟᱣ ᱫᱟᱲᱮᱭᱟᱠᱚᱣᱟ ᱩᱱᱠᱩ? ᱤᱥᱥᱚᱨ᱾ ᱢᱤᱫᱴᱮᱡ ᱧᱩ ᱵᱩᱞ ᱦᱚᱲ ᱚᱠᱚᱭᱮ ᱵᱟᱧᱪᱟᱣ ᱫᱟᱲᱮᱭᱟᱭᱟ? ᱤᱥᱥᱚᱨ᱾ ᱢᱤᱫᱴᱮᱡ ᱨᱮᱸᱜᱮᱡ ᱦᱚᱲ ᱚᱠᱚᱭᱮ ᱵᱟᱧᱪᱟᱣ ᱫᱟᱲᱮᱭᱟᱭᱟ? ᱤᱥᱥᱚᱨ᱾ ᱟᱢ ᱴᱷᱮᱡ ᱫᱟᱲᱮ ᱢᱮᱱᱟᱜᱼᱟ? ᱵᱟᱹᱱᱩᱜᱼᱟ᱾ ᱚᱠᱚᱭ ᱴᱷᱮᱡ ᱜᱮ ᱫᱟᱲᱮ ᱵᱟᱹᱱᱩᱜᱼᱟ᱾ ᱮᱠᱮᱱ ᱤᱥᱥᱚᱨ ᱴᱷᱮᱱ ᱜᱮ ᱫᱟᱲᱮ ᱢᱮᱱᱟᱜᱼᱟ᱾ ᱢᱮᱱᱠᱷᱟᱱ ᱟᱹᱰᱤ ᱟᱭᱢᱟ ᱥᱚᱢᱚᱭ ᱫᱚ ᱢᱟᱱᱣᱟ ᱠᱚ ᱤᱥᱥᱚᱨ ᱴᱷᱮᱱ ᱵᱟᱝ ᱦᱮᱡ ᱠᱟᱛᱮ ᱟᱵᱚ ᱫᱚ ᱮᱴᱟᱜ ᱥᱮᱫ ᱵᱚᱱ ᱪᱟᱞᱟᱜ ᱠᱟᱱᱟ᱾ ᱢᱮᱱᱠᱷᱟᱱ ᱟᱵᱚ ᱡᱟᱦᱟᱸᱭ ᱤᱥᱥᱚᱨ ᱟᱵᱚᱭ ᱵᱟᱪᱷᱟᱣ ᱟᱠᱟᱫ ᱵᱚᱱ, ᱟᱵᱚ ᱡᱟᱦᱟᱸᱭ ᱤᱥᱥᱚᱨ ᱨᱮᱱ ᱵᱟᱪᱷᱟᱣ ᱜᱤᱫᱽᱨᱟᱹ ᱠᱟᱱ ᱵᱚᱱ, ᱟᱵᱚ ᱱᱚᱣᱟᱭ ᱜᱚᱜ ᱟᱠᱟᱫ ᱵᱚᱱᱟ, ᱛᱤᱨᱮᱵᱚᱱ ᱠᱚᱭ ᱡᱚᱝᱟ, ᱤᱥᱥᱚᱨ ᱵᱟᱵᱟ ᱫᱚ ᱟᱵᱚᱣᱟᱜ ᱠᱚᱭᱮ ᱟᱸᱡᱚᱢᱟ᱾ ᱟᱨ ᱛᱤᱨᱮ ᱟᱵᱚ ᱵᱚᱱ ᱠᱚᱭ ᱡᱚᱝᱟ, ᱤᱥᱥᱚᱨ ᱵᱟᱵᱟ ᱫᱚ ᱟᱹᱰᱤ ᱩᱛᱟᱹᱨ ᱥᱤᱠᱲᱤ ᱠᱚᱭ ᱨᱟᱲᱟᱭᱟ᱾ ᱟᱵᱚᱨᱮᱱ ᱦᱚᱲ ᱦᱚᱯᱚᱱ ᱠᱚᱣᱟᱜ ᱟᱹᱰᱤ ᱩᱛᱟᱹᱨ ᱥᱤᱠᱲᱤ ᱠᱚᱭ ᱨᱟᱲᱟᱭᱟ᱾ ᱟᱭᱢᱟ ᱨᱚᱠᱚᱢᱟᱜ ᱚᱠᱟ ᱥᱤᱠᱲᱤ ᱨᱮ ᱛᱮᱦᱮᱧ ᱛᱚᱱᱚᱞ ᱨᱮ ᱟᱵᱚᱨᱮᱱ ᱦᱚᱲ ᱠᱚ ᱢᱮᱱᱟᱜ ᱠᱚ, ᱚᱱᱟ ᱡᱚᱛᱚ ᱠᱚ ᱤᱥᱥᱚᱨ ᱵᱟᱵᱟ ᱫᱚᱭ ᱨᱟᱲᱟᱭᱟ᱾ ᱟᱢᱮᱱ, ᱟᱢᱮᱱ᱾ ᱟᱨ ᱛᱮᱦᱮᱧ ᱠᱷᱚᱡ ᱛᱚᱵᱮ ᱪᱮᱫ ᱵᱚᱱ ᱪᱮᱠᱟᱭᱟ? ᱠᱚᱭ ᱡᱚᱝᱟ ᱵᱚᱱ᱾ ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚᱣᱟᱞᱮ ᱢᱮ᱾ ᱟᱢᱟᱜ ᱠᱩᱥᱤ, ᱟᱢᱟᱜ ᱥᱟᱱᱟ ᱥᱚᱫᱚᱨᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚᱣᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱫᱷᱟᱹᱨᱛᱤ ᱠᱟᱹᱭ ᱡᱟᱞᱟᱯᱩᱨᱤ ᱨᱮ ᱟᱞᱮ ᱫᱚᱞᱮ ᱩᱱᱩᱢ ᱠᱟᱱᱟ᱾ ᱟᱢ ᱜᱮ ᱯᱨᱚᱵᱷᱩ ᱩᱣᱟᱨ ᱠᱟᱞᱮ ᱢᱮ, ᱡᱤᱭᱚᱱ ᱰᱟᱦᱟᱨ ᱥᱚᱫᱚᱨ ᱟᱞᱮ ᱢᱮ᱾ ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱮ ᱤᱥᱚᱨ ᱵᱟᱵᱟ, ᱮ ᱵᱟᱵᱟ, ᱮ ᱤᱥᱚᱨ ᱵᱟᱵᱟ, ᱮ ᱵᱟᱵᱟ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾